ᱟᱫᱚ ᱱᱚᱜᱼᱚᱭ ᱱᱚᱝᱠᱟ ᱜᱮ ᱟᱞᱮ ᱦᱚᱲᱟᱜ ᱡᱟᱹᱢᱤᱱ ᱜᱮ ᱪᱮᱫ ᱞᱟᱹᱜᱤᱫ ᱮ ᱨᱮᱡ ᱮᱫ ᱞᱮᱭᱟ? ᱟᱨ ᱫᱤᱠᱩ ᱠᱚ ᱟᱞᱮ ᱵᱟᱜᱟᱞ ᱨᱮ ᱦᱮᱱᱟᱜᱼᱟ, ᱛᱚ ᱫᱤᱠᱩ ᱠᱚᱣᱟᱜ ᱡᱟᱹᱢᱤᱱ ᱫᱚ ᱵᱟᱭ ᱤᱫᱤᱭᱮᱫ ᱠᱟᱱᱟ᱾ ᱟᱞᱮ ᱫᱚ ᱡᱟᱹᱢᱤᱱ ᱫᱚ ᱡᱟᱦᱟᱸ ᱠᱤᱢᱚᱛ ᱛᱮᱜᱮ ᱵᱟᱞᱮ ᱟᱲᱟᱜᱟ᱾ ᱯᱮᱦᱞᱮ ᱫᱚ ᱵᱚᱞᱮ ᱛᱟᱦᱮᱸ ᱠᱟᱱᱟ ᱥᱤᱵᱩ ᱥᱚᱨᱮᱱ ᱫᱤᱠᱩ ᱠᱷᱚᱡ ᱡᱟᱹᱢᱤᱱᱮ ᱵᱟᱪᱞᱟᱣ ᱠᱟᱛᱮ ᱵᱚᱞᱮ ᱦᱚᱲᱮ ᱟᱡᱟᱫ ᱮᱫ ᱵᱚᱱ ᱛᱟᱦᱮᱱᱟ, ᱟᱨ ᱱᱤᱛᱚᱜ ᱫᱚ ᱩᱱᱤ ᱨᱮᱱ ᱠᱚᱲᱟ ᱫᱚ 1939 ᱨᱮ ᱡᱮ ᱵᱮᱱᱟᱣ ᱟᱠᱟᱱ ᱱᱚᱣᱟ ᱥᱟᱱᱛᱟᱞ ᱯᱟᱨᱜᱟᱱᱟ ᱴᱮᱱᱮᱱᱥᱤᱭᱟᱞ ᱮᱠᱴ, ᱱᱚᱣᱟ ᱢᱟ ᱵᱚᱞᱮ ᱪᱷᱮ ᱡᱤᱞᱟ ᱨᱮ ᱵᱮᱱᱟᱣ ᱟᱠᱟᱱ ᱟᱨ ᱟᱵᱚ ᱥᱟᱱᱛᱟᱲ ᱞᱟᱹᱜᱤᱫ ᱵᱮᱱᱟᱣ ᱟᱠᱟᱱᱟ᱾ ᱩᱠᱩᱨ ᱛᱚᱵᱮ ᱱᱚᱣᱟ ᱟᱸᱡᱚᱢ ᱮᱫ ᱛᱟᱵᱚᱱᱟ ᱠᱚ ᱥᱚᱨᱠᱟᱨ, ᱟᱨ ᱩᱠᱩᱨ ᱟᱵᱚ ᱵᱚᱱ ᱵᱟᱪᱞᱟᱜ ᱠᱟᱱᱟ, ᱱᱚᱣᱟ ᱡᱟᱹᱢᱤᱱ ᱠᱚᱠᱚ ᱱᱚᱝᱠᱟᱭᱮᱫ ᱠᱟᱱ ᱛᱟᱵᱚᱱ ᱢᱮᱱᱛᱮ? ᱟᱨ ᱵᱷᱟᱵᱽᱱᱟ ᱨᱮᱭᱟᱜ ᱠᱟᱛᱷᱟ ᱠᱟᱱᱟ ᱡᱮ ᱟᱵᱚᱣᱟᱜ ᱥᱚᱨᱠᱟᱨ ᱨᱮ ᱛᱮᱦᱮᱧ ᱟᱵᱚᱨᱮᱱ ᱦᱚᱲ ᱠᱚ ᱫᱟᱞᱮᱫ ᱠᱚᱣᱟ, ᱟᱭᱳ ᱦᱚᱲ ᱠᱚ ᱫᱟᱞᱮᱫ ᱠᱚᱣᱟ, ᱟᱨ ᱟᱵᱚᱣᱟᱜ ᱡᱟᱭᱜᱟ ᱠᱚ ᱦᱟᱢᱮᱴᱮᱫ ᱠᱟᱱᱟ, ᱜᱟᱞᱟᱛ ᱛᱟᱹᱨᱤᱠᱟ ᱛᱮᱠᱚ ᱦᱟᱢᱮᱴ ᱮᱫᱟ᱾ ᱚᱱᱟ ᱤᱭᱟᱹᱛᱮ ᱢᱮᱱ ᱠᱮᱫᱟ ᱱᱤᱛᱚᱜ ᱫᱚ ᱢᱟᱴᱤ ᱢᱟᱸᱜᱮ ᱠᱷᱩᱱ, ᱱᱤᱛᱚᱜ ᱫᱚ ᱱᱚᱰᱮ ᱫᱚ ᱢᱤᱫ ᱢᱟᱭᱟᱝ ᱟᱹᱛᱩ ᱦᱩᱭᱩᱜ ᱜᱮᱭᱟ᱾ ᱡᱚᱦᱟᱨ, ᱴᱨᱟᱭᱤᱵᱽ ᱴᱤᱵᱷᱤ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱟᱯᱮ ᱥᱟᱶ ᱢᱤᱱᱟᱹᱧᱟ ᱤᱧ ᱠᱩᱱᱟᱹᱢᱤ᱾ ᱡᱷᱟᱲᱠᱷᱚᱸᱰ ᱨᱮᱱᱟᱜ ᱥᱟᱱᱛᱷᱟᱞ ᱯᱟᱨᱜᱟᱱᱟ ᱨᱮ ᱥᱟᱱᱛᱟᱲ ᱠᱚᱣᱟᱜ ᱚᱛ ᱦᱟᱥᱟ ᱡᱚᱵᱚᱨ ᱛᱮ ᱜᱚᱵᱚᱞ ᱨᱮᱱᱟᱜ ᱚᱵᱷᱤᱡᱳᱜᱽ᱾ ᱥᱟᱱᱛᱷᱟᱞ ᱯᱟᱨᱜᱟᱱᱟ ᱴᱮᱱᱮᱱᱥᱤ ᱮᱠᱴ ᱛᱟᱦᱮᱱ ᱛᱩᱞᱩᱡ ᱥᱟᱱᱛᱟᱲ ᱠᱚᱣᱟᱜ ᱚᱛ ᱦᱟᱥᱟ ᱪᱤᱠᱟᱹᱛᱮ ᱜᱚᱵᱚᱞᱚᱜ ᱠᱟᱱᱟ, ᱱᱚᱣᱟ ᱜᱮ ᱨᱟᱠᱟᱵ ᱠᱟᱱᱟ ᱠᱩᱠᱞᱤ᱾ ᱟᱨ ᱴᱷᱤᱠ ᱱᱚᱝᱠᱟᱱᱟᱜ ᱟᱹᱰᱤ ᱟᱭᱢᱟ ᱥᱟᱛᱟᱢ ᱤᱫᱤ ᱠᱟᱛᱮ ᱫᱮᱣᱜᱷᱚᱨ ᱨᱮᱱᱟᱜ ᱠᱚᱞᱮᱡᱽ ᱰᱟᱹᱦᱤ ᱨᱮ ᱦᱩᱭᱮᱱᱟ ᱢᱤᱫᱴᱟᱝ ᱢᱟᱨᱟᱝ ᱫᱤᱥᱚᱢ ᱵᱟᱹᱭᱥᱤ᱾ ᱯᱩᱭᱞᱩ ᱱᱚᱣᱟ ᱪᱤᱛᱟᱹᱨ ᱧᱮᱞ ᱯᱮ᱾ ᱱᱚᱣᱟ ᱪᱤᱛᱟᱹᱨ ᱟᱯᱮ ᱯᱮ ᱧᱮᱞ ᱫᱟᱲᱮᱭᱟᱜ ᱠᱟᱱᱟ, ᱡᱟᱦᱟᱸ ᱨᱮ ᱟᱹᱫᱤᱵᱟᱹᱥᱤ ᱟᱨ ᱯᱩᱞᱤᱥ ᱛᱟᱞᱟᱨᱮ ᱱᱮᱭᱟᱣ ᱦᱩᱭᱩᱜ ᱠᱟᱱᱟ᱾ ᱟᱹᱫᱤᱵᱟᱹᱥᱤ ᱠᱚᱣᱟᱜ ᱚᱵᱷᱤᱡᱳᱜᱽ ᱢᱮᱱᱟᱜ ᱟᱠᱟᱫᱼᱟ ᱡᱮ ᱟᱞᱮᱭᱟᱜ ᱚᱛ ᱦᱟᱥᱟ ᱡᱚᱵᱚᱨ ᱟᱛᱮ ᱠᱳᱢᱯᱟᱱᱤ ᱠᱚ ᱜᱚᱵᱚᱞᱮᱫ ᱠᱟᱱᱟ᱾ ᱱᱚᱣᱟ ᱪᱤᱛᱟᱹᱨ ᱫᱚ ᱠᱟᱱᱟ ᱯᱟᱨᱚᱢᱮᱱ 11/2/2026, ᱢᱮᱱᱫᱚ ᱯᱷᱮᱵᱽᱨᱩᱣᱟᱨᱤ ᱪᱟᱸᱫᱳ ᱨᱮᱭᱟᱜ᱾ ᱱᱚᱣᱟ ᱜᱷᱚᱴᱚᱱ ᱵᱟᱵᱚᱛ ᱛᱮ ᱱᱤᱛ ᱦᱚᱸ ᱟᱹᱫᱤᱵᱟᱹᱥᱤ ᱫᱚ ᱵᱟᱝ ᱠᱚ ᱧᱟᱢ ᱟᱠᱟᱫᱟ ᱵᱤᱪᱟᱹᱨ᱾ ᱫᱮᱣᱜᱷᱚᱨ ᱨᱮ ᱦᱩᱭᱮᱱᱟ ᱫᱮᱥ ᱢᱟᱹᱡᱷᱤ ᱯᱟᱨᱜᱟᱱᱟ ᱵᱟᱹᱭᱥᱤ᱾ ᱟᱹᱫᱤᱵᱟᱹᱥᱤ ᱠᱚᱣᱟᱜ ᱦᱟᱥᱟ ᱡᱚᱵᱚᱨ ᱫᱚᱠᱷᱚᱞ ᱨᱮᱱᱟᱜ ᱚᱵᱷᱤᱡᱳᱜᱽ᱾ ᱥᱟᱱᱛᱷᱟᱞ ᱯᱟᱨᱜᱟᱱᱟ ᱨᱮ ᱟᱹᱫᱤᱵᱟᱹᱥᱤ ᱠᱚᱣᱟᱜ ᱦᱟᱥᱟ ᱪᱮᱠᱟᱛᱮ ᱜᱚᱵᱚᱞᱚᱜ ᱠᱟᱱᱟ? ᱥᱟᱱᱛᱷᱟᱞ ᱯᱟᱨᱜᱟᱱᱟ ᱨᱮ ᱮᱥᱯᱤᱴᱤ ᱮᱠᱴ ᱨᱮᱱᱟᱜ ᱦᱩᱭᱩᱜ ᱠᱟᱱᱟ ᱞᱚᱴᱚᱢ᱾ ᱡᱷᱟᱲᱠᱷᱚᱸᱰ ᱯᱚᱱᱚᱛ ᱨᱮᱭᱟᱜ ᱫᱮᱣᱜᱷᱚᱨ ᱨᱮ ᱦᱩᱭᱱᱟ ᱫᱮᱥ ᱢᱟᱹᱡᱷᱤ ᱯᱟᱨᱜᱟᱱᱟ ᱵᱟᱹᱭᱥᱤ᱾ ᱫᱮᱣᱜᱷᱚᱨ ᱠᱚᱞᱮᱡᱽ ᱰᱟᱹᱦᱤ ᱨᱮ ᱥᱟᱱᱛᱷᱟᱞ ᱥᱚᱢᱟᱡᱽ ᱨᱮᱱ ᱦᱚᱲ ᱠᱚ ᱫᱤᱥᱚᱢ ᱵᱟᱹᱭᱥᱤ ᱠᱚ ᱦᱚᱦᱚ ᱞᱮᱫᱼᱟ᱾ ᱱᱚᱣᱟ ᱵᱟᱹᱭᱥᱤ ᱦᱚᱛᱮᱡ ᱛᱮ ᱡᱟᱦᱟᱸ ᱫᱮᱣᱜᱷᱚᱨ ᱨᱮᱭᱟᱜ ᱢᱟᱱᱤᱠᱯᱩᱨ ᱟᱨ ᱵᱟᱵᱩᱰᱤ ᱟᱛᱳ ᱨᱮ ᱡᱟᱦᱟᱸ ᱟᱹᱫᱤᱵᱟᱹᱥᱤ ᱠᱚᱣᱟᱜ ᱚᱛ ᱦᱟᱥᱟ ᱡᱚᱵᱚᱨ ᱫᱚᱠᱷᱚᱞ ᱵᱟᱵᱚᱛ ᱛᱮ ᱡᱟᱦᱟᱸ ᱚᱵᱷᱤᱡᱳᱜᱽ ᱨᱟᱠᱟᱵ ᱠᱟᱱ ᱛᱟᱦᱮᱱᱟ, ᱱᱚᱣᱟ ᱠᱚ ᱵᱟᱵᱚᱛ ᱛᱮᱜᱮ ᱥᱟᱢᱮᱞᱟᱭ ᱥᱟᱹᱦᱤᱡ ᱛᱮ ᱜᱟᱯᱟᱞᱢᱟᱨᱟᱣ ᱦᱩᱭᱮᱱᱟ᱾ ᱥᱟᱱᱟᱢ ᱠᱚ ᱡᱚᱦᱟᱨ ᱜᱮ, ᱤᱧ ᱜᱮ ᱟᱥᱳᱠ, ᱟᱯᱮ ᱧᱮᱞ ᱴᱨᱟᱭᱤᱵᱽ ᱴᱤᱵᱷᱤ᱾ ᱛᱮᱦᱮᱧ ᱢᱚᱡᱩᱫ ᱢᱤᱱᱟᱹᱧᱟ ᱱᱚᱰᱮ ᱫᱮᱣᱜᱷᱚᱨ ᱡᱮᱞᱟ ᱨᱮᱱᱟᱜ ᱡᱟᱦᱟᱸ ᱫᱚ ᱡᱟᱹᱥᱤᱰᱤ ᱚᱱᱛᱚᱨᱜᱚᱛ ᱡᱟᱦᱟᱸ ᱫᱚ ᱵᱟᱵᱩᱰᱤ ᱢᱮᱱᱟᱜᱼᱟ, ᱟᱨ ᱱᱚᱣᱟ ᱵᱟᱵᱩᱰᱤ ᱨᱮᱜᱮ ᱡᱟᱦᱟᱸ ᱵᱤᱜᱚᱛ ᱫᱤᱱ ᱵᱚᱱ ᱧᱮᱞ ᱠᱮᱜᱼᱟ ᱠᱤ 1 ᱢᱟᱨᱪ ᱦᱤᱞᱳᱜ ᱡᱟᱦᱟᱸ ᱫᱚ ᱵᱟᱵᱩᱰᱤ ᱟᱛᱳ ᱨᱮᱜᱮ ᱡᱟᱦᱟᱸ ᱢᱤᱫᱴᱟᱝ ᱫᱤᱥᱚᱢ ᱵᱟᱹᱭᱥᱤ ᱠᱚ ᱫᱚᱦᱚ ᱞᱮᱫᱟ, ᱟᱨ ᱱᱚᱣᱟ ᱫᱤᱥᱚᱢ ᱵᱟᱹᱭᱥᱤ ᱨᱮ ᱢᱤᱫᱴᱮᱱ ᱟᱞᱴᱤᱢᱮᱴᱟᱢ ᱠᱚ ᱮᱢ ᱮᱱᱟ, ᱪᱮᱛᱟᱣᱱᱤ ᱠᱚ ᱮᱢ ᱮᱱᱟ, ᱡᱩᱫᱤ ᱱᱚᱣᱟ ᱠᱟᱹᱢᱤ ᱵᱟᱝ ᱵᱚᱱᱫᱚᱜᱼᱟ ᱛᱚ ᱯᱷᱤᱨ ᱫᱚᱲᱦᱟ ᱛᱮ ᱡᱟᱦᱟᱸ ᱫᱚ 25 ᱢᱟᱨᱪ ᱨᱮᱱᱟᱜ ᱱᱚᱣᱟ ᱛᱟᱹᱨᱤᱠᱷ ᱠᱚ ᱮᱢ ᱞᱮᱫᱟ, ᱟᱨ ᱱᱚᱣᱟ ᱛᱟᱹᱨᱤᱠᱷ ᱛᱤᱦᱤᱧ ᱱᱚᱰᱮ ᱠᱚ ᱫᱩᱲᱩᱵ ᱟᱠᱟᱱᱟ, ᱡᱟᱦᱟᱸ ᱫᱚ ᱱᱚᱰᱮ ᱫᱮᱣᱜᱷᱚᱨ ᱠᱚᱞᱮᱡᱽ ᱱᱚᱰᱮ ᱢᱚᱭᱫᱟᱱ ᱨᱮᱠᱚ ᱫᱩᱲᱩᱵ ᱠᱟᱱᱟ᱾ ᱛᱤᱦᱤᱧ ᱵᱟᱹᱭᱥᱤ ᱦᱚᱸᱠᱚ ᱫᱚᱦᱚ ᱟᱠᱟᱫᱟ᱾ ᱱᱚᱣᱟ ᱵᱟᱲᱟᱭ ᱨᱮᱭᱟᱜ ᱵᱚᱱ ᱠᱩᱨᱩᱢᱩᱴᱩᱭᱟ ᱪᱮᱫ ᱛᱤᱦᱤᱧᱟᱜ ᱡᱟᱦᱟᱸ ᱞᱟᱦᱟᱨᱮ ᱡᱟᱦᱟᱸ ᱠᱚ ᱟᱞᱴᱤᱢᱮᱴᱟᱢ ᱠᱚ ᱮᱢ ᱞᱮᱫᱟ, ᱪᱮᱫ ᱚᱱᱟ ᱠᱟᱹᱢᱤ ᱮᱛᱚᱦᱚᱵ ᱠᱟᱱᱟ, ᱡᱟᱦᱟᱸ ᱫᱚ ᱞᱟᱦᱟᱨᱮ ᱱᱚᱣᱟ ᱠᱚ ᱞᱟᱦᱟ ᱨᱮᱵᱚᱱ ᱧᱮᱞ ᱠᱮᱫᱟ, ᱡᱟᱦᱟᱸ ᱫᱚ ᱟᱨᱟᱜ ᱡᱷᱟᱹᱱᱰᱤ ᱱᱤᱭᱟᱹ ᱛᱮᱦᱚᱸ ᱠᱚ ᱚᱸᱰᱮ ᱡᱟᱦᱟᱸ ᱡᱟᱭᱜᱟ ᱢᱮᱱᱟᱜ ᱛᱟᱠᱚᱣᱟ ᱚᱸᱰᱮ ᱠᱚ ᱵᱤᱫ ᱞᱮᱫᱟ᱾ ᱟᱨ ᱚᱱᱟ ᱥᱟᱶ ᱥᱟᱶᱛᱮ ᱛᱤᱦᱤᱧ ᱦᱚᱸ ᱱᱚᱰᱮ ᱡᱟᱦᱟᱸ ᱫᱚ 25 ᱢᱟᱨᱪ ᱛᱤᱦᱤᱧ ᱱᱚᱰᱮ ᱵᱮᱴᱷᱚᱠ ᱠᱚ ᱫᱚᱦᱚ ᱠᱟᱫᱟ᱾ ᱵᱤᱥᱛᱟᱨ ᱛᱮᱵᱚᱱ ᱵᱟᱲᱟᱭᱟ ᱠᱤ ᱛᱤᱦᱤᱧᱟᱜ ᱵᱮᱴᱷᱚᱠ ᱨᱮᱱᱟᱜ ᱪᱮᱫ ᱪᱮᱫ ᱠᱟᱛᱷᱟ ᱠᱚ ᱪᱟᱨᱪᱟ ᱠᱮᱫᱟ, ᱵᱤᱥᱛᱟᱨ ᱛᱮᱵᱚᱱ ᱵᱟᱲᱟᱭᱟ᱾ ᱱᱚᱣᱟ ᱡᱟᱦᱟᱸ ᱫᱤᱥᱚᱢ ᱵᱟᱹᱭᱥᱤ ᱦᱩᱭᱱᱟ, ᱱᱚᱣᱟ ᱫᱤᱥᱚᱢ ᱵᱟᱹᱭᱥᱤ ᱨᱮ ᱟᱯᱮ ᱯᱮ ᱧᱮᱞᱮᱫ ᱠᱚᱣᱟ ᱜᱟᱫᱮᱞ ᱜᱟᱫᱮᱞ ᱟᱹᱫᱤᱵᱟᱹᱥᱤ ᱥᱟᱱᱛᱟᱲ ᱠᱚ ᱥᱮᱴᱮᱨ ᱟᱠᱟᱱ ᱛᱟᱦᱮᱱᱟ᱾ ᱟᱠᱚᱣᱟᱜ ᱢᱤᱫᱴᱟᱝ ᱜᱮ ᱫᱟᱹᱵᱤ ᱢᱮᱱᱟᱜ ᱟᱠᱟᱫᱼᱟ ᱡᱮ ᱥᱟᱱᱛᱷᱟᱞ ᱯᱟᱨᱜᱟᱱᱟ ᱨᱮ ᱪᱤᱠᱟᱛᱮ ᱥᱟᱱᱛᱟᱲ ᱠᱚᱣᱟᱜ ᱦᱟᱥᱟ ᱜᱚᱵᱚᱞᱚᱜ ᱠᱟᱱᱟ᱾ ᱱᱚᱣᱟ ᱨᱮᱭᱟᱜ ᱩᱫᱽᱫᱮᱥ ᱫᱚ ᱱᱚᱣᱟ ᱠᱟᱱᱟ ᱠᱤ ᱢᱤᱫ ᱫᱚᱢ ᱦᱚᱸ 1 ᱛᱟᱹᱨᱤᱠᱷ ᱦᱚᱸᱞᱮ ᱡᱟᱨᱣᱟ ᱞᱮᱱᱟ, ᱫᱤᱥᱚᱢ ᱵᱟᱹᱭᱥᱤ ᱞᱮ ᱫᱚᱦᱚ ᱞᱮᱫᱟ᱾ ᱩᱱ ᱨᱮᱦᱚᱸ ᱞᱮ ᱫᱚᱦᱚ ᱠᱮᱫ ᱠᱷᱟᱡ ᱠᱩᱪ ᱱᱚᱛᱤᱡᱟ ᱫᱚᱞᱮ ᱵᱮᱥ ᱜᱮᱞᱮ ᱧᱟᱢ ᱵᱟᱲᱟ ᱠᱮᱫᱟ᱾ ᱠᱟᱹᱢᱤ ᱠᱚ ᱦᱩᱭᱩᱜ ᱠᱟᱱ ᱛᱟᱞᱮ ᱛᱟᱦᱮᱸᱫ, ᱟᱞᱮᱭᱟᱜ ᱠᱷᱮᱛ ᱵᱟᱹᱭᱦᱟᱹᱲ ᱵᱚᱞᱮ ᱠᱚ ᱵᱚᱱᱰᱨᱤᱭᱮᱫ ᱠᱟᱱ ᱛᱟᱞᱮ ᱛᱟᱦᱮᱸᱫ ᱡᱚᱵᱚᱨᱡᱚᱥᱛᱤ᱾ ᱟᱫᱚ ᱚᱱᱟ ᱫᱤᱥᱚᱢ ᱵᱟᱹᱭᱥᱤ ᱞᱮ ᱫᱚᱦᱚ ᱠᱮᱫ ᱠᱷᱟᱡ 1 ᱛᱟᱹᱨᱤᱠᱷ ᱢᱟᱨᱪ ᱨᱮ, ᱟᱫᱚ ᱱᱤᱛᱚᱜ ᱫᱚᱠᱚ ᱵᱚᱱᱫ ᱵᱟᱲᱟ ᱠᱮᱫᱟ᱾ ᱠᱟᱹᱢᱤ ᱪᱟᱞᱟᱜ ᱠᱟᱱ ᱜᱮᱭᱟ ᱥᱮ ᱵᱚᱱᱫᱚ? ᱠᱟᱹᱢᱤ ᱫᱚ ᱵᱟᱝ ᱪᱟᱞᱟᱜ ᱠᱟᱱᱟ, ᱚᱱᱮ ᱞᱟᱞ ᱡᱷᱟᱱᱰᱟ ᱞᱮ ᱵᱤᱫ ᱵᱟᱲᱟ ᱠᱮᱫ ᱫᱤᱥᱚᱢ ᱵᱟᱹᱭᱥᱤ ᱜᱟᱞᱢᱟᱨᱟᱣ ᱠᱟᱛᱮ, ᱟᱫᱚ ᱚᱱᱟᱛᱮ ᱠᱟᱹᱢᱤ ᱫᱚ ᱵᱚᱱᱫ ᱮᱱᱟ, ᱵᱟᱝ ᱪᱟᱞᱟᱜ ᱠᱟᱱᱟ᱾ ᱟᱨ ᱵᱚᱞᱮ ᱱᱩᱭ ᱰᱤᱥᱤ ᱫᱚ ᱵᱟᱭ ᱟᱸᱡᱚᱢᱮᱫ ᱠᱟᱱᱟ, ᱟᱡᱨᱮᱱ ᱦᱚᱲ ᱫᱚ ᱵᱟᱭ ᱨᱚᱠᱟᱣ ᱟᱠᱟᱫ ᱠᱚᱣᱟ, ᱵᱷᱤᱛᱨᱤ ᱵᱷᱤᱛᱨᱤ ᱛᱮ ᱚᱱᱟ ᱫᱚᱠᱚ ᱟᱠᱚ ᱨᱮᱫᱚ ᱠᱚ ᱡᱟᱦᱟᱱᱟᱜ ᱠᱚ ᱪᱤᱠᱟᱹᱭᱮᱫ ᱠᱟᱱ ᱜᱮᱭᱟ᱾ ᱚᱱᱟ ᱤᱭᱟᱹᱛᱮ ᱟᱞᱮ ᱫᱚ ᱡᱟᱢᱤᱱ ᱞᱮ ᱨᱩᱣᱟᱹᱲ ᱠᱟᱛᱟ ᱞᱟᱹᱜᱤᱫ ᱛᱮ ᱚᱱᱟᱛᱮ ᱛᱤᱦᱤᱧ ᱫᱚ ᱞᱟᱹᱴᱩᱣᱟᱜ ᱵᱟᱹᱭᱥᱤ ᱞᱮ ᱫᱚᱦᱚ ᱟᱠᱟᱫᱟ ᱫᱮᱣᱜᱷᱟᱨᱟ ᱱᱚᱰᱮ ᱠᱚᱞᱮᱡᱽ ᱨᱮ ᱵᱚᱞᱮ ᱴᱟᱺᱰᱤ ᱨᱮ᱾ ᱟᱫᱚ ᱱᱚᱜᱼᱚᱭ ᱱᱚᱝᱠᱟ ᱜᱮ ᱟᱞᱮ ᱦᱚᱲᱟᱜ ᱡᱟᱢᱤᱱ ᱜᱮ ᱪᱮᱫ ᱞᱟᱹᱜᱤᱫ ᱮ ᱨᱮᱡ ᱮᱫ ᱞᱮᱭᱟ? ᱟᱨ ᱫᱤᱠᱩ ᱠᱚ ᱟᱞᱮ ᱵᱟᱜᱟᱞ ᱨᱮ ᱦᱮᱱᱟᱜᱼᱟ, ᱛᱚ ᱫᱤᱠᱩ ᱠᱚᱣᱟᱜ ᱡᱟᱢᱤᱱ ᱫᱚ ᱵᱟᱭ ᱤᱫᱤᱭᱮᱫ ᱠᱟᱱᱟ᱾ ᱟᱞᱮ ᱦᱚᱲᱟᱜ ᱜᱮ ᱵᱚᱞᱮ ᱩᱱᱠᱩᱣᱟᱜ ᱫᱚ ᱢᱤᱫ ᱟᱲᱮ ᱠᱟᱛᱮ ᱟᱞᱮ ᱦᱚᱲᱟᱜ ᱜᱮ ᱡᱟᱢᱤᱱᱮ ᱜᱷᱮᱨᱟᱣᱮᱫ ᱠᱟᱱᱟ᱾ ᱢᱟᱱᱮ ᱫᱤᱠᱩᱣᱟᱜ ᱡᱟᱢᱤᱱ ᱦᱚᱸ ᱢᱮᱱᱟᱜ ᱜᱮᱭᱟ ᱚᱱᱟ ᱥᱟᱨ? ᱦᱮᱸ, ᱢᱮᱱᱟᱜ ᱜᱮᱭᱟ᱾ ᱟᱞᱮ ᱵᱟᱜᱟᱞ ᱨᱮᱜᱮ ᱵᱟᱵᱽᱲᱮ ᱡᱟᱹᱛᱟᱜ ᱡᱟᱢᱤᱱ ᱦᱮᱱᱟᱜᱼᱟ, ᱩᱱᱠᱩᱣᱟᱜ ᱫᱚ ᱵᱟᱠᱚ ᱤᱫᱤᱭᱮᱫᱟ, ᱟᱞᱮ ᱦᱚᱲ ᱡᱟᱹᱛᱟᱜ ᱡᱟᱢᱤᱱ ᱜᱮᱠᱚ ᱜᱷᱮᱨᱟᱣᱮᱫ ᱛᱟᱞᱮᱭᱟ᱾ ᱡᱟᱭᱜᱟ ᱠᱚ ᱦᱟᱛᱟᱣ ᱠᱟᱫ ᱛᱟᱯᱮ ᱪᱮᱫ ᱱᱚᱣᱟ ᱞᱟᱦᱟ ᱨᱮᱠᱚ ᱞᱟᱹᱭᱟᱫ ᱯᱮ ᱛᱟᱦᱮᱱᱟ? ᱵᱟ, ᱚᱱᱟ ᱫᱚ ᱚᱭᱥᱮ ᱜᱮᱠᱚ ᱨᱚᱲ ᱮᱫᱟ, ᱡᱟᱢᱤᱱ ᱵᱚᱞᱮ ᱠᱚ ᱦᱟᱛᱟᱣ ᱠᱟᱫᱟ ᱥᱮᱫᱟᱭ ᱦᱚᱲ᱾ ᱟᱨ ᱥᱮᱫᱟᱭ ᱦᱚᱲ ᱠᱚ ᱦᱟᱛᱟᱣ ᱠᱟᱜ ᱠᱷᱟᱡ ᱥᱮᱫᱟᱭ ᱨᱮᱫᱚ ᱵᱚᱞᱮ ᱪᱮᱫ ᱠᱚ ᱪᱮᱠᱟᱭᱮᱫ ᱠᱟᱱ ᱛᱟᱦᱮᱱᱟ? ᱥᱚᱨᱠᱟᱨ ᱪᱮᱫ ᱮ ᱪᱮᱠᱟᱭᱮᱫ ᱠᱟᱱ ᱛᱟᱦᱮᱱᱟ? ᱟᱜᱟᱨ ᱮ ᱦᱟᱛᱟᱣ ᱠᱟᱜ ᱛᱟᱦᱮᱸ ᱠᱷᱟᱡ ᱱᱤᱛᱚᱜ ᱜᱮ ᱪᱮᱫ ᱞᱟᱹᱜᱤᱫ ᱮ ᱧᱮᱞ ᱴᱷᱤᱠ ᱠᱮᱫᱟ ᱵᱚᱞᱮ? ᱟᱨᱮ ᱧᱮᱞ ᱦᱟᱛᱟᱣ ᱠᱟᱜ ᱠᱷᱟᱡ ᱴᱷᱤᱠ ᱜᱮᱭᱟ, ᱠᱟᱜᱚᱡᱽ ᱞᱮ ᱠᱚᱭᱮ ᱠᱟᱱᱟ, ᱠᱟᱜᱚᱡᱽ ᱪᱮᱫ ᱞᱟᱹᱜᱤᱫ ᱵᱟᱭ ᱩᱫᱩᱜ ᱮᱫᱟ? ᱟᱨ ᱟᱞᱮᱭᱟᱜ ᱠᱟᱜᱚᱡᱽ ᱞᱮ ᱩᱫᱩᱜ ᱟᱭ ᱠᱟᱱᱟ, ᱚᱱᱟ ᱠᱟᱜᱚᱡᱽ ᱦᱚᱸ ᱵᱟᱭ ᱧᱮᱞ ᱮᱫᱟ, ᱟᱨ ᱵᱟᱝ ᱟᱠᱚᱣᱟᱜ ᱠᱟᱜᱚᱡᱽ ᱠᱚ ᱩᱫᱩᱜ ᱮᱫ ᱠᱟᱱᱟ᱾ ᱢᱮᱱ ᱠᱚ ᱟᱵᱚᱣᱟᱜ ᱫᱤᱥᱚᱢ ᱟᱵᱚᱣᱟᱜ ᱨᱟᱡᱽ ᱢᱮᱱᱟᱜᱼᱟ, ᱟᱫᱚ ᱪᱮᱫ? ᱥᱚᱨᱠᱟᱨ ᱫᱚᱭ ᱢᱮᱱ ᱜᱮᱭᱟ, ᱦᱮᱢᱚᱱᱛ ᱥᱚᱨᱮᱱ ᱫᱚ ᱟᱵᱚᱣᱟᱜ ᱫᱮᱥ ᱠᱟᱱᱟ, ᱟᱵᱚᱣᱟᱜ ᱨᱟᱡᱽ ᱠᱟᱱᱟ, ᱞᱮᱠᱤᱱ ᱟᱵᱚᱣᱟᱜ ᱫᱮᱥ ᱟᱨ ᱟᱵᱚᱣᱟᱜ ᱨᱟᱡᱽ ᱨᱮ ᱟᱵᱚ ᱦᱚᱲ ᱜᱮ ᱪᱮᱫ ᱞᱟᱹᱜᱤᱫ ᱡᱟᱭᱜᱟ ᱡᱚᱢᱤᱱ ᱠᱷᱚᱡ ᱠᱚ ᱵᱮᱫᱟᱠᱷᱟᱞᱮᱫ ᱵᱚᱱᱟ? ᱚᱱᱟ ᱞᱟᱹᱜᱤᱫ ᱛᱮᱫᱚ ᱩᱠᱩᱨ ᱪᱮᱫ ᱮ ᱪᱤᱠᱟᱭᱮᱫᱟ? ᱱᱤᱛ ᱫᱷᱟᱹᱨᱤᱡ ᱛᱮ ᱧᱮᱞ ᱩᱱᱟᱹᱜ ᱩᱱᱟᱹᱜ ᱦᱩᱭᱱᱟ ᱟᱨ ᱟᱞᱮ ᱡᱟᱭᱜᱟ ᱡᱚᱢᱤᱱ, ᱟᱞᱮᱭᱟᱜ ᱡᱟᱭᱜᱟ ᱡᱚᱢᱤᱱ ᱟᱨ ᱟᱞᱮᱭᱟᱜ ᱠᱷᱮᱛ ᱵᱟᱲᱜᱮ ᱜᱮ ᱵᱚᱞᱮ, ᱟᱨ ᱟᱞᱮ ᱜᱮ ᱫᱟᱞ ᱫᱟᱞ ᱛᱮᱠᱚ ᱞᱟᱜᱟ ᱠᱮᱫ ᱞᱮᱭᱟ᱾ ᱟᱫᱚ ᱱᱚᱣᱟ ᱫᱚ ᱪᱮᱫ ᱡᱚᱵᱚᱨᱡᱚᱥᱛᱤ ᱜᱮᱛᱚ ᱦᱩᱭᱱᱟ? ᱦᱚᱲ ᱥᱚᱨᱠᱟᱨ ᱦᱩᱭ ᱠᱟᱛᱮ ᱦᱚᱸ ᱟᱵᱚᱣᱟᱜ ᱥᱚᱨᱠᱟᱨ, ᱟᱵᱚᱣᱟᱜ ᱫᱤᱥᱚᱢ ᱠᱟᱛᱮ ᱜᱮ ᱨᱚᱲᱟᱭ, ᱞᱮᱠᱤᱱ ᱜᱚᱲᱚ ᱢᱚᱫᱚᱫ ᱞᱟᱹᱜᱤᱫ ᱫᱚ ᱱᱤᱛ ᱫᱷᱟᱹᱨᱤᱡ ᱟᱞᱮᱭᱟᱜ ᱫᱩᱠ ᱥᱩᱠ ᱵᱚᱞᱮ ᱠᱩᱞᱤ ᱞᱟᱹᱜᱤᱫ ᱛᱮᱫᱚ ᱦᱮᱡ ᱜᱮ ᱵᱟᱭ ᱦᱮᱡ ᱟᱠᱟᱱᱟ᱾ ᱛᱤᱦᱤᱧ ᱱᱚᱣᱟ ᱡᱟᱨᱣᱟ ᱠᱟᱛᱮ ᱪᱮᱫ, ᱚᱠᱚᱭ ᱯᱚᱛᱨᱚ ᱯᱮ ᱮᱢᱟ ᱫᱮᱭᱟ? ᱯᱚᱛᱨᱚ ᱨᱮ ᱛᱤᱦᱤᱧ ᱫᱚ ᱩᱱᱤ ᱞᱮ ᱮᱢᱟᱣᱟᱫᱮᱭᱟ ᱰᱤᱥᱤ, ᱰᱤᱥᱤ ᱟᱨ ᱯᱨᱚᱥᱟᱥᱚᱱ ᱠᱚᱞᱮ ᱮᱢᱟᱣᱟᱫ ᱠᱚᱣᱟ᱾ ᱪᱮᱫ ᱯᱮ ᱢᱮᱛᱟ ᱠᱚᱣᱟ? ᱢᱮᱛᱟ ᱠᱚᱣᱟᱞᱮ ᱟᱞᱮᱭᱟᱜ ᱡᱟᱢᱤᱱ ᱫᱚ ᱟᱲᱟᱜ ᱠᱟᱛᱟ ᱞᱮᱯᱮ, ᱟᱞᱮ ᱫᱚ ᱠᱷᱮᱛᱤ ᱵᱟᱹᱞᱤ ᱡᱟᱢᱤᱱ ᱠᱟᱱ ᱛᱟᱞᱮᱭᱟ, ᱟᱞᱮ ᱜᱤᱫᱽᱨᱟᱹ ᱠᱚ ᱚᱠᱟ ᱛᱮᱞᱮ ᱪᱟᱞᱟᱜᱼᱟ? ᱟᱨ ᱥᱮᱫᱟᱭ ᱠᱷᱚᱡ ᱵᱚᱞᱮ ᱱᱚᱣᱟ ᱡᱟᱢᱤᱱ ᱫᱚᱞᱮ ᱡᱚᱢᱮᱫ ᱠᱟᱱᱟ ᱟᱨ ᱵᱟᱞᱮ ᱟᱲᱟᱜᱟ ᱡᱟᱢᱤᱱ ᱫᱚ᱾ ᱟᱨ ᱯᱟᱥᱮᱡ ᱠᱟᱹᱢᱤ ᱵᱟᱝ ᱵᱚᱱᱫᱚ ᱞᱮᱱᱠᱷᱟᱡ? ᱵᱟᱝ ᱵᱚᱱᱫ ᱞᱮᱱᱠᱷᱟᱡ ᱫᱚ ᱱᱚᱣᱟ ᱠᱷᱚᱡ ᱟᱨ ᱞᱟᱹᱴᱩ ᱫᱤᱥᱚᱢ ᱵᱟᱹᱭᱥᱤ ᱞᱮ ᱫᱚᱦᱚ ᱞᱮ ᱢᱮᱱᱫᱟ᱾ ᱟᱞᱮ ᱫᱚ ᱡᱟᱢᱤᱱ ᱫᱚ ᱡᱟᱦᱟᱸ ᱠᱤᱢᱚᱛ ᱛᱮᱜᱮ ᱵᱟᱞᱮ ᱟᱲᱟᱜᱟ᱾ ᱯᱮᱦᱞᱮ ᱫᱚ ᱵᱚᱞᱮ ᱛᱟᱦᱮᱸ ᱠᱟᱱᱟ ᱥᱤᱵᱩ ᱥᱚᱨᱮᱱ ᱫᱤᱠᱩ ᱠᱷᱚᱡ ᱡᱟᱢᱤᱱᱮ ᱵᱟᱪᱞᱟᱣ ᱠᱟᱛᱮ ᱵᱚᱞᱮ ᱦᱚᱲᱮ ᱟᱡᱟᱫ ᱮ ᱵᱚᱱ ᱛᱟᱦᱮᱱᱟ, ᱟᱨ ᱱᱤᱛᱚᱜ ᱫᱚ ᱩᱱᱤ ᱨᱮᱱ ᱠᱚᱲᱟ ᱫᱚ ᱡᱟᱢᱤᱱᱮ ᱟᱹᱠᱷᱨᱤᱧ ᱫᱟ, ᱫᱟᱞᱟᱞᱤ ᱠᱟᱛᱮ ᱡᱟᱢᱤᱱᱮ ᱟᱹᱠᱷᱨᱤᱧ ᱫᱟ, ᱵᱚᱞᱮ ᱥᱚᱨᱠᱟᱨ ᱴᱷᱮᱡ ᱜᱮ ᱟᱹᱠᱷᱨᱤᱧ ᱫᱟᱭ ᱥᱮ ᱵᱚᱞᱮ ᱱᱩᱠᱩ ᱪᱤᱞᱤ ᱠᱚ ᱢᱮᱛᱟᱣ ᱠᱚᱣᱟ, ᱵᱚᱞᱮ ᱠᱳᱢᱯᱟᱱᱤ ᱠᱟᱱᱟ ᱠᱚ ᱥᱮ ᱥᱚᱨᱠᱟᱨ ᱠᱟᱱᱟ ᱠᱚ, ᱩᱱᱠᱩ ᱠᱚ ᱴᱷᱮᱡ ᱜᱮ ᱡᱟᱢᱤᱱ ᱦᱚᱸᱭ ᱟᱹᱠᱷᱨᱤᱧ ᱫᱟ᱾ ᱟᱫᱚ ᱚᱱᱟ ᱜᱮ ᱟᱞᱮ ᱫᱚ ᱵᱩᱡᱷᱟᱹᱣ ᱵᱟᱞᱮ ᱧᱟᱢ ᱫᱟ, ᱟᱞᱮ ᱦᱚᱲ ᱡᱚᱛᱟ ᱡᱟᱢᱤᱱ ᱜᱮ ᱪᱮᱫ ᱞᱟᱹᱜᱤᱫ? ᱛᱮᱦᱮᱧ ᱢᱟ ᱡᱟᱢᱤᱱ ᱮ ᱨᱮᱡ ᱮᱫ ᱠᱟᱱ, ᱜᱟᱯᱟ ᱦᱤᱞᱳᱜ ᱢᱟ ᱡᱟᱢᱤᱱ ᱠᱷᱚᱡ, ᱚᱲᱟᱜ ᱠᱷᱚᱡ ᱦᱚᱸ ᱞᱟᱜᱟ ᱩᱰᱩᱠ ᱠᱟᱛᱮ ᱚᱠᱚᱭ ᱵᱟᱲᱟᱭ ᱟᱵᱚ ᱦᱚᱲ ᱦᱚᱯᱚᱱᱟᱜ ᱥᱟᱱᱟᱢᱟᱜ ᱜᱮ ᱵᱚᱱᱫ ᱮᱫ ᱠᱟᱱ ᱛᱟᱵᱚᱱᱟ᱾ ᱡᱟᱭᱜᱟ ᱡᱟᱢᱤᱱ ᱵᱟᱝ ᱛᱟᱦᱮᱱ ᱛᱟᱵᱚᱱᱟ, ᱚᱠᱟ ᱨᱮᱵᱚᱱ ᱛᱟᱦᱮᱱᱟ? ᱵᱤᱨ ᱵᱟᱝ ᱵᱤᱨ ᱛᱟᱦᱮᱱᱟ, ᱵᱩᱨᱩ ᱛᱟᱦᱮᱱᱟ, ᱟᱨ ᱵᱟᱝ ᱚᱲᱟᱜ ᱨᱮ ᱛᱟᱦᱮᱱ ᱞᱟᱹᱜᱤᱫ ᱚᱲᱟᱜ ᱛᱟᱦᱮᱱ ᱛᱟᱵᱚᱱᱟ᱾ ᱜᱟᱯᱟ ᱦᱤᱞᱳᱜ ᱫᱚ ᱟᱵᱚ ᱫᱚ ᱦᱚᱲ ᱵᱚᱞᱮ ᱱᱤᱥᱟᱱᱟ ᱜᱮ ᱪᱟᱵᱟᱭ ᱠᱷᱚᱡᱚᱜ ᱠᱟᱱ ᱛᱟᱵᱚᱱᱟ᱾ ᱱᱩᱭ ᱦᱮᱢᱟᱱᱛ ᱥᱚᱨᱮᱱ ᱦᱚᱲ ᱥᱚᱨᱠᱟᱨ ᱦᱩᱭ ᱠᱟᱛᱮ ᱦᱚᱸ ᱵᱟᱭ ᱢᱚᱫᱚᱫ ᱟᱵᱚᱱ ᱠᱟᱱᱟ᱾ ᱟᱯᱮᱧ ᱞᱟᱹᱭ ᱟᱯᱮ ᱜᱮ, ᱱᱚᱣᱟ ᱡᱟᱦᱟᱸ ᱵᱟᱵᱩᱰᱤ ᱨᱮᱭᱟᱜ ᱡᱟᱦᱟᱸ ᱜᱷᱚᱴᱚᱱᱟ ᱟᱯᱮ ᱱᱤᱛ ᱪᱤᱛᱟᱹᱨ ᱯᱮ ᱧᱮᱞᱮᱫ ᱠᱟᱱᱟ, ᱡᱟᱦᱟᱸ ᱨᱮ ᱯᱩᱞᱤᱥ ᱟᱨ ᱟᱹᱫᱤᱵᱟᱹᱥᱤ ᱛᱟᱞᱟᱨᱮ ᱡᱟᱦᱟᱸ ᱱᱮᱭᱟᱣ ᱦᱩᱭ ᱟᱠᱟᱱ ᱛᱟᱦᱮᱱᱟ, ᱤᱱᱟᱹ ᱛᱟᱭᱚᱢ ᱱᱚᱣᱟ ᱵᱟᱵᱚᱛ ᱛᱮ ᱢᱤᱫᱴᱟᱝ ᱵᱟᱹᱭᱥᱤ ᱦᱩᱭ ᱞᱮᱱᱟ ᱱᱚᱣᱟ ᱵᱟᱵᱩᱰᱤ ᱟᱛᱳ ᱨᱮᱜᱮ᱾ ᱱᱚᱣᱟ ᱵᱟᱹᱭᱥᱤ ᱦᱚᱛᱮᱡ ᱛᱮ ᱡᱟᱦᱟᱸ ᱡᱟᱨᱣᱟ ᱟᱠᱟᱱ ᱛᱟᱦᱮᱱ ᱦᱚᱲ ᱠᱚ ᱴᱷᱟᱹᱣᱠᱟᱹ ᱞᱮᱫᱼᱟ ᱡᱮ ᱵᱟᱝ, ᱱᱚᱣᱟ ᱡᱟᱦᱟᱸ ᱵᱟᱵᱩᱰᱤ ᱟᱛᱳ ᱨᱮᱱ ᱡᱟᱦᱟᱸᱭ ᱥᱟᱱᱛᱟᱲ ᱱᱤᱛ ᱢᱮᱱᱟᱜ ᱠᱟᱜ ᱠᱚᱣᱟ, ᱩᱱᱠᱩ ᱠᱚᱣᱟᱜ ᱡᱟᱦᱟᱸ ᱦᱟᱥᱟ Jharkhand Industrial Area Development Authority ᱯᱟᱦᱴᱟ ᱠᱷᱚᱱᱟᱜ ᱡᱟᱦᱟᱸ ᱱᱤᱛ ᱜᱚᱵᱚᱞ ᱟᱠᱟᱱᱟ, ᱱᱚᱣᱟ ᱦᱟᱥᱟ ᱨᱮ ᱫᱮᱞᱟ ᱟᱵᱚ ᱡᱷᱟᱱᱰᱟ ᱵᱚᱱ ᱵᱤᱫᱟ᱾ ᱟᱨ ᱤᱱᱟᱹ ᱛᱟᱭᱚᱢ ᱜᱮ ᱟᱯᱮ ᱯᱮ ᱧᱮᱞ ᱫᱟᱲᱮᱭᱟᱜ ᱫᱟᱲᱮᱭᱟᱜ ᱠᱟᱱᱟ ᱡᱮ ᱮᱱᱦᱤᱞᱳᱜ ᱡᱟᱦᱟᱸ ᱵᱟᱹᱭᱥᱤ ᱦᱩᱭ ᱞᱮᱱᱟ, ᱚᱱᱟ ᱵᱟᱹᱭᱥᱤ ᱦᱚᱛᱮᱡ ᱛᱮ ᱡᱷᱟᱱᱰᱟ ᱠᱚ ᱵᱤᱫ ᱟᱠᱟᱫ ᱛᱟᱦᱮᱱᱟ᱾ ᱥᱟᱶ ᱥᱟᱶᱛᱮ ᱱᱚᱣᱟ ᱵᱟᱹᱭᱥᱤ ᱦᱚᱛᱮᱡ ᱛᱮ ᱱᱚᱣᱟ ᱦᱚᱸ ᱜᱟᱞᱢᱟᱨᱟᱣ ᱟᱠᱟᱫ ᱛᱟᱦᱮᱱᱟ ᱡᱮ ᱵᱟᱝ ᱟᱹᱫᱤᱵᱟᱹᱥᱤ ᱠᱚᱣᱟᱜ ᱡᱩᱫᱤ ᱚᱛ ᱦᱟᱥᱟ ᱵᱟᱝ ᱠᱚ ᱨᱩᱣᱟᱹᱲ ᱠᱟᱛᱮ ᱮᱢᱚᱜᱼᱟ, ᱮᱸᱰᱮᱠᱷᱟᱱ 25 ᱛᱟᱹᱨᱤᱠᱷ ᱦᱤᱞᱳᱜ ᱢᱤᱫᱴᱟᱝ ᱫᱤᱥᱚᱢ ᱵᱟᱹᱭᱥᱤ ᱦᱩᱭᱩᱜᱼᱟ᱾ ᱟᱨ ᱚᱱᱟ ᱨᱮᱭᱟᱜ ᱜᱮ ᱪᱤᱛᱟᱹᱨ ᱟᱯᱮ ᱯᱮ ᱧᱮᱞᱮᱫ ᱠᱟᱱᱟ, ᱡᱟᱦᱟᱸ ᱛᱤᱦᱤᱧ ᱦᱩᱭᱮᱱᱟ᱾ ᱟᱞᱮ ᱫᱚ ᱱᱚᱣᱟ ᱡᱟᱭᱜᱟ ᱡᱚᱢᱤᱱ ᱵᱟᱠᱷᱨᱟ ᱛᱮ ᱵᱟᱵᱩᱰᱤ ᱪᱷᱳᱴᱟ ᱢᱟᱱᱤᱯᱩᱨ ᱨᱮ ᱡᱮ 28 ᱮᱠᱚᱨ 55 ᱰᱤᱥᱤᱢᱮᱞ ᱡᱚᱢᱤᱱ ᱡᱮ ᱪᱟᱞᱟᱜ ᱠᱟᱱ, ᱚᱱᱟ ᱵᱟᱵᱚᱫ ᱛᱮ ᱱᱚᱰᱮ ᱞᱮ ᱡᱟᱨᱣᱟ ᱟᱠᱟᱱᱟ ᱫᱤᱥᱚᱢ ᱵᱟᱹᱭᱥᱤ ᱫᱮᱣᱜᱷᱚᱨ ᱠᱚᱞᱮᱡᱽ ᱨᱮ᱾ ᱟᱫᱚ ᱱᱤᱛᱚᱜ ᱞᱮ ᱢᱮᱱᱫᱟ ᱵᱚᱞᱮ ᱱᱚᱰᱮ ᱠᱷᱚᱡ ᱜᱮ ᱡᱮ ᱜᱮᱭᱟᱯᱚᱱ ᱵᱚᱞᱮ ᱱᱩᱠᱩ DC, SP ᱵᱚᱞᱮ ᱯᱨᱚᱥᱟᱥᱚᱱ ᱴᱷᱮᱡ ᱥᱮ ᱥᱚᱨᱠᱟᱨ ᱴᱷᱮᱡ ᱵᱚᱞᱮ ᱱᱚᱰᱮ ᱠᱷᱚᱡ ᱜᱮ ᱱᱤᱛᱚᱜ ᱵᱚᱞᱮ ᱞᱮ ᱠᱩᱞ ᱠᱟᱠᱚ ᱠᱟᱱᱟ ᱵᱚᱞᱮ ᱪᱮᱫ ᱠᱚ ᱯᱷᱮᱥᱞᱟᱭᱮᱫᱟ᱾ ᱵᱟᱠᱷᱟᱡ ᱫᱚ ᱱᱚᱣᱟ ᱠᱷᱚᱡ ᱟᱨᱦᱚᱸ ᱞᱟᱹᱴᱩ ᱵᱟᱹᱭᱥᱤ, ᱫᱤᱥᱚᱢ ᱵᱟᱹᱭᱥᱤ ᱫᱩᱢᱠᱟ ᱨᱮ ᱞᱮ ᱢᱮᱱ ᱦᱚᱪᱚᱭᱮᱫᱟ, ᱟᱨᱦᱚᱸ ᱞᱟᱹᱴᱩ ᱵᱟᱹᱭᱥᱤ ᱦᱩᱭᱩᱜᱼᱟ ᱟᱨ ᱟᱨᱦᱚᱸ ᱟᱱᱫᱳᱞᱚᱱ ᱦᱩᱭᱩᱜᱼᱟ᱾ ᱟᱫᱚ ᱵᱟᱨ ᱵᱟᱨ ᱯᱮ ᱡᱟᱨᱣᱟᱜ ᱠᱟᱱᱟ, ᱱᱚᱣᱟ ᱠᱚ ᱞᱟᱦᱟ ᱨᱮ ᱯᱮ ᱡᱟᱨᱣᱟ ᱞᱮᱱᱟ, ᱛᱮᱦᱮᱧ ᱯᱮ ᱡᱟᱨᱣᱟᱜ ᱠᱟᱱᱟ᱾ ᱦᱮᱸ, ᱦᱩᱭ ᱫᱚ ᱦᱩᱭ ᱠᱟᱱ ᱜᱮᱭᱟ᱾ ᱟᱫᱚ ᱵᱚᱞᱮ ᱩᱱᱠᱩ ᱴᱷᱮᱡ ᱫᱚ ᱵᱚᱞᱮ ᱠᱚᱭ ᱥᱩᱪᱚᱱᱟ ᱵᱟᱝ ᱦᱩᱭ ᱠᱟᱱ ᱛᱟᱦᱮᱱᱟ᱾ ᱱᱤᱛᱚᱜ ᱟᱞᱮ ᱥᱩᱪᱚᱱᱟ ᱩᱱᱠᱩ ᱴᱷᱮᱡ ᱠᱷᱚᱡ ᱞᱮ ᱠᱷᱚᱡᱚᱜ ᱠᱟᱱᱟ ᱥᱮ ᱵᱚᱞᱮ ᱪᱮᱫ ᱠᱚ ᱢᱮᱱᱫᱟ ᱵᱟᱠᱚ ᱢᱮᱱᱫᱟ, ᱪᱮᱫ ᱯᱷᱮᱥᱞᱟ ᱦᱩᱭᱩᱜ ᱠᱟᱱᱟ ᱵᱟᱝ ᱦᱩᱭᱩᱜ ᱠᱟᱱᱟ᱾ ᱟᱫᱚ ᱛᱤᱱᱟᱹᱜ ᱡᱟᱭᱜᱟ ᱪᱟᱞᱟᱜ ᱠᱟᱱ ᱛᱟᱯᱮᱭᱟ? 28 ᱮᱠᱚᱲ 55 ᱰᱤᱥᱤᱢᱮᱞ ᱪᱟᱞᱟᱜ ᱠᱟᱱᱟ᱾ ᱟᱫᱚ ᱱᱤᱛᱚᱜ 2 ᱢᱟᱹᱦᱱᱟᱹ ᱴᱟᱭᱤᱢ DC ᱠᱚ ᱵᱚᱞᱮ ᱯᱨᱚᱥᱟᱥᱚᱱ ᱴᱷᱮᱡ ᱵᱚᱞᱮ ᱴᱟᱭᱤᱢ ᱞᱮ ᱮᱢᱟᱣ ᱟᱠᱟᱫ ᱠᱚᱣᱟ, ᱪᱮᱫ ᱵᱚᱞᱮ ᱯᱷᱮᱥᱞᱟ ᱦᱩᱭᱩᱜ ᱠᱟᱱᱟ ᱦᱟᱸᱜ᱾ ᱡᱩᱫᱤ ᱱᱚᱣᱟ ᱨᱮ ᱵᱟᱝ ᱨᱚᱠᱟᱣ ᱞᱮᱱ ᱛᱟᱠᱷᱟᱱ ᱟᱨ ᱱᱚᱣᱟ ᱞᱟᱹᱜᱤᱫ ᱪᱮᱫ ᱯᱮ ᱪᱤᱠᱟᱹᱭᱟ? ᱱᱚᱣᱟ ᱵᱟᱝ ᱨᱚᱠᱟᱣ ᱞᱮᱱᱠᱷᱟᱱ ᱟᱨᱦᱚᱸ ᱞᱟᱹᱴᱩ ᱵᱟᱹᱭᱥᱤ ᱦᱩᱭᱩᱜᱼᱟ ᱫᱩᱢᱠᱟ ᱨᱮ, ᱟᱨ ᱚᱱᱟᱨᱮ ᱟᱨᱦᱚᱸ ᱟᱱᱫᱳᱞᱚᱱ ᱦᱩᱭᱩᱜᱼᱟ᱾ ᱱᱚᱣᱟ ᱵᱟᱹᱭᱥᱤ ᱦᱩᱭᱮᱱ ᱛᱟᱭᱚᱢ ᱫᱮᱣᱜᱷᱚᱨ ᱨᱮᱱ DC ᱦᱚᱛᱮᱡᱛᱮ ᱫᱤᱥᱚᱢ ᱨᱮᱱᱤᱡ ᱨᱟᱥᱴᱨᱚᱯᱚᱛᱤ ᱢᱟᱹᱱᱤᱡ ᱫᱨᱚᱯᱚᱫᱤ ᱢᱩᱨᱢᱩ ᱢᱤᱫᱴᱟᱝ ᱪᱤᱴᱷᱤ ᱥᱟᱠᱟᱢ ᱠᱚ ᱪᱟᱞ ᱟᱫᱮᱭᱟ᱾ ᱱᱚᱣᱟ ᱪᱤᱴᱷᱤ ᱥᱟᱠᱟᱢ ᱨᱮᱭᱟᱜ ᱪᱤᱛᱟᱹᱨ ᱟᱯᱮ ᱯᱮ ᱧᱮᱞ ᱫᱟᱲᱮᱭᱟᱜ ᱠᱟᱱᱟ᱾ ᱱᱚᱣᱟ ᱪᱤᱴᱷᱤ ᱥᱟᱠᱟᱢ ᱨᱮ ᱡᱟᱦᱟᱸ ᱞᱮᱠᱟ ᱚᱞ ᱢᱮᱱᱟᱜ ᱟᱠᱟᱫ ᱡᱮ ᱫᱮᱥ ᱢᱟᱹᱡᱷᱤ ᱯᱟᱨᱜᱟᱱᱟ ᱵᱟᱹᱭᱥᱤ ᱦᱚᱛᱮᱡᱛᱮ ᱥᱟᱱᱛᱷᱟᱞ ᱯᱟᱨᱜᱟᱱᱟ ᱨᱮᱱ ᱟᱹᱜᱩᱣᱟᱹᱭ ᱞᱮᱠᱟᱛᱮ ᱫᱮᱣᱜᱷᱚᱨ ᱠᱚᱞᱮᱡᱽ ᱰᱟᱹᱦᱤ ᱨᱮ ᱡᱟᱦᱟᱸ ᱫᱤᱥᱚᱢ ᱵᱟᱹᱭᱥᱤ ᱦᱩᱭᱱᱟ, ᱱᱚᱣᱟ ᱫᱤᱥᱚᱢ ᱵᱟᱹᱭᱥᱤ ᱦᱚᱛᱮᱡᱛᱮ ᱟᱞᱮ ᱠᱚᱣᱟᱜ ᱞᱟᱹᱭ ᱠᱟᱱ ᱛᱟᱞᱮᱭᱟ ᱡᱮ ᱥᱟᱱᱛᱷᱟᱞ ᱯᱟᱨᱜᱟᱱᱟ ᱵᱮᱱᱟᱣ ᱞᱟᱹᱜᱤᱫ ᱛᱮ ᱵᱤᱨ ᱵᱟᱱᱴᱟ ᱥᱤᱫᱩ, ᱠᱟᱹᱱᱦᱩ, ᱪᱟᱸᱫᱽ, ᱵᱷैᱨᱚᱵ, ᱯᱷᱩᱞᱳ, ᱡᱷᱟᱱᱳ ᱠᱚᱣᱟᱜ ᱢᱟᱨᱟᱝ ᱢᱤᱫᱴᱟᱝ ᱮᱱᱮᱢ ᱢᱮᱱᱟᱜ ᱟᱠᱟᱫᱟ᱾ ᱟᱠᱟᱫᱟ᱾ ᱩᱱ ᱚᱠᱛᱚ ᱵᱨᱤᱴᱤᱥ ᱠᱳᱢᱯᱟᱱᱤ ᱦᱚᱛᱮᱡᱛᱮ ᱢᱟᱨᱥᱟᱞ ᱞᱚ 1955 ᱠᱷᱚᱱ 3 ᱡᱟᱱᱩᱣᱟᱨᱤ 1956 ᱦᱟᱹᱵᱤᱡ ᱱᱚᱣᱟ ᱞᱟᱹᱜᱩ ᱦᱩᱭ ᱠᱟᱱ ᱛᱟᱦᱮᱱᱟ᱾ ᱤᱱᱟᱹ ᱛᱟᱭᱚᱢ 22 ᱰᱤᱥᱮᱢᱵᱚᱨ 1855 ᱨᱮ ᱟᱞᱮ ᱥᱟᱱᱛᱟᱲ ᱦᱚᱛᱮᱡᱛᱮ ᱟᱞᱮᱭᱟᱜ ᱵᱤᱨ ᱵᱩᱨᱩ ᱫᱟᱨᱮ ᱱᱟᱹᱲᱤ ᱨᱩᱠᱷᱤᱭᱟᱹ ᱫᱚᱦᱚᱭ ᱞᱟᱹᱜᱤᱫ ᱛᱮ ᱩᱱ ᱚᱠᱛᱚ SPT act ᱵᱮᱱᱟᱣ ᱠᱟᱱ ᱛᱟᱦᱮᱱᱟ᱾ ᱢᱮᱱᱠᱷᱟᱱ SPT act ᱦᱚᱛᱮᱡ ᱛᱮ ᱡᱟᱦᱟᱸ ᱟᱹᱱ ᱟᱹᱨᱤ ᱢᱮᱱᱟᱜ ᱟᱠᱟᱫ ᱡᱮ ᱟᱹᱫᱤᱵᱟᱹᱥᱤ ᱠᱚᱣᱟᱜ ᱚᱛ ᱦᱟᱥᱟ ᱵᱟᱝ ᱠᱤᱨᱤᱧ ᱟᱹᱠᱷᱨᱤᱧᱚᱜᱼᱟ, ᱮᱸᱰᱮᱠᱷᱟᱱ ᱪᱤᱠᱟᱛᱮ ᱱᱚᱣᱟ ᱫᱮᱣᱜᱷᱚᱨ ᱨᱮᱭᱟᱜ ᱵᱟᱨᱭᱟ ᱴᱷᱟᱶ ᱨᱮ ᱱᱤᱛ ᱟᱹᱫᱤᱵᱟᱹᱥᱤ ᱠᱚᱣᱟᱜ ᱦᱟᱥᱟ ᱡᱚᱵᱚᱨ ᱜᱚᱵᱚᱞᱚᱜ ᱠᱟᱱᱟ? ᱱᱚᱣᱟ ᱠᱚ ᱪᱮᱛᱟᱱ ᱨᱮ ᱢᱟᱦᱟᱢᱟᱹᱭᱤᱢ ᱴᱷᱮᱱ ᱜᱚᱱᱚᱴᱷᱚᱱ ᱨᱮᱱ ᱦᱚᱲ ᱠᱚ ᱱᱚᱣᱟ ᱠᱚ ᱱᱮᱦᱚᱨ ᱠᱟᱱᱟ ᱡᱮ ᱵᱟᱝ ᱟᱹᱫᱤᱵᱟᱹᱥᱤ ᱠᱚ ᱪᱮᱛᱟᱱ ᱨᱮ ᱱᱚᱣᱟ ᱡᱟᱦᱟᱸ ᱱᱟᱦᱟᱪᱟᱨ ᱦᱩᱭᱩᱜ ᱠᱟᱱᱟ, ᱱᱚᱣᱟ ᱪᱮᱛᱟᱱ ᱨᱮ ᱮᱠᱥᱮᱱ ᱦᱟᱛᱟᱜ ᱢᱟ᱾ ᱞᱟᱦᱟ ᱫᱚ ᱢᱚᱛᱞᱚᱵ ᱟᱛᱳ ᱟᱛᱳ ᱨᱮ ᱪᱟᱞᱟᱣ ᱠᱟᱛᱮ ᱦᱚᱲ ᱞᱮ ᱱᱮᱣᱛᱟ ᱞᱮᱫ ᱠᱚᱣᱟ ᱠᱤ ᱢᱮᱱᱛᱮ ᱟᱞᱮ ᱟᱛᱳ ᱨᱮ, ᱵᱟᱜᱩᱰᱤ ᱟᱛᱳ ᱨᱮ ᱱᱚᱝᱠᱟ ᱫᱤᱥᱚᱢ ᱵᱟᱹᱭᱥᱤ ᱠᱟᱠᱷᱟᱱ, ᱫᱤᱥᱚᱢ ᱵᱟᱹᱭᱥᱤ ᱵᱚᱱ ᱫᱩᱲᱩᱵᱟ᱾ ᱟᱨ ᱟᱞᱮᱭᱟᱜ ᱡᱚᱢᱤᱱ ᱪᱟᱞᱟᱜ ᱠᱟᱱ ᱛᱟᱞᱮ, ᱦᱩᱭᱱᱟ ᱵᱚᱞᱮ ᱨᱩᱣᱟᱹᱲ ᱠᱟᱛᱟ ᱞᱮᱯᱮ, ᱟᱛᱳ ᱦᱚᱲ ᱴᱷᱮᱱ ᱚᱱᱟ ᱞᱮ ᱠᱷᱚᱡᱚᱜ ᱠᱟᱱ ᱛᱟᱦᱮᱸᱜᱼᱟ᱾ ᱟᱨ ᱚᱱᱟᱛᱮ ᱵᱟᱝ ᱦᱩᱭ ᱞᱮᱱᱛᱮ ᱟᱞᱮ ᱱᱤᱛᱚᱜ ᱯᱨᱚᱥᱟᱥᱚᱱ ᱴᱷᱮᱱ ᱞᱮ ᱞᱟᱹᱭᱫᱟ ᱟᱨ ᱞᱮ ᱟᱞᱮᱭᱟᱜ ᱡᱚᱢᱤᱱ ᱨᱮᱱᱟᱜ ᱞᱮ ᱠᱚᱭᱫᱟ ᱠᱤ ᱵᱚᱞᱮ ᱟᱞᱮᱭᱟᱜ ᱡᱚᱢᱤᱱ ᱨᱩᱣᱟᱹᱲ ᱛᱟᱞᱮ ᱢᱟ᱾ ᱯᱮᱦᱞᱮ ᱡᱟᱵ ᱟᱵᱚ ᱢᱟ ᱱᱚᱰᱮ ᱥᱟᱱᱛᱟᱞ ᱨᱮᱱ ᱢᱟᱵᱚᱱ ᱢᱮᱱ ᱵᱚᱞᱮ ᱟᱵᱚᱣᱟᱜ ᱫᱚ ᱡᱚᱞ ᱡᱚᱢᱤᱱ ᱡᱚᱝᱜᱚᱞ ᱟᱵᱚᱣᱟᱜ ᱠᱟᱱᱟ, ST ᱟᱜ ᱠᱟᱱᱟ᱾ ᱟᱨ ᱚᱱᱟ ᱠᱟᱠᱷᱟᱱᱟᱜ ᱛᱮ ᱱᱚᱣᱟ ᱥᱟᱱᱛᱟᱞ ᱯᱟᱨᱜᱟᱱᱟ ᱱᱚᱣᱟ ᱢᱚᱛᱞᱚᱵ ᱠᱤ 1939 ᱨᱮ ᱡᱮ ᱵᱮᱱᱟᱣ ᱠᱟᱱ ᱱᱚᱣᱟ ᱥᱟᱱᱛᱟᱞ ᱯᱟᱨᱜᱟᱱᱟ ᱴᱮᱱᱮᱱᱥᱤᱭᱟᱞ ᱮᱠᱴ, ᱱᱚᱣᱟ ᱢᱟ ᱵᱚᱞᱮ ᱪᱷᱮ ᱡᱤᱞᱟ ᱨᱮ ᱵᱮᱱᱟᱣ ᱠᱟᱱ ᱟᱨ ᱟᱵᱚ ᱥᱟᱱᱛᱟᱞ ᱞᱟᱹᱜᱤᱫ ᱵᱮᱱᱟᱣ ᱠᱟᱱᱟ᱾ ᱩᱠᱩᱨ ᱛᱚᱵᱮ ᱱᱚᱣᱟ ᱟᱸᱡᱚᱢ ᱮᱫ ᱛᱟᱵᱚᱱᱟ ᱠᱚ ᱥᱚᱨᱠᱟᱨ ᱟᱨ ᱩᱠᱩᱨ ᱟᱵᱚ ᱵᱚᱱ ᱵᱟᱪᱷᱱᱟᱜ ᱠᱟᱱᱟ, ᱱᱚᱣᱟ ᱡᱚᱢᱤᱱ ᱠᱚᱠᱚ ᱱᱚᱝᱠᱟᱭᱮᱫ ᱠᱟᱱ ᱛᱟᱵᱚᱱ ᱢᱮᱱᱛᱮ᱾ ᱛᱚ ᱚᱱᱟ ᱛᱮᱜᱮ ᱴᱮᱱᱮᱱᱥᱤᱭᱟᱞ ᱮᱠᱴ ᱨᱮ ᱠᱷᱩᱫ ᱢᱮᱱᱟᱜᱼᱟ ᱠᱤ ᱵᱚᱞᱮ ᱟᱵᱚᱣᱟᱜ ᱥᱟᱱᱛᱟᱞᱟᱜ ᱡᱚᱢᱤᱱ ᱠᱷᱟᱹᱨᱤᱫ ᱵᱤᱠᱨᱤ ᱵᱟᱝ ᱦᱩᱭᱩᱜᱼᱟ᱾ ᱛᱚ ᱱᱤᱛᱚᱜ ᱪᱮᱠᱟ ᱞᱟᱹᱜᱤᱫ ᱱᱚᱝᱠᱟ ᱥᱟᱱᱛᱟᱞ ᱥᱟᱶ ᱚᱛᱛᱟᱪᱟᱨ ᱦᱩᱭᱩᱜ ᱠᱟᱱᱟ? ᱪᱮᱠᱟ ᱞᱟᱹᱜᱤᱫ ᱵᱟᱠᱚ ᱧᱮᱞ ᱮᱫᱟ? ᱥᱚᱨᱠᱟᱨ ᱯᱨᱚᱥᱟᱥᱚᱱ ᱪᱮᱠᱟ ᱞᱟᱹᱜᱤᱫ ᱵᱟᱠᱚ ᱜᱚᱲᱚ ᱟᱵᱚᱱ ᱠᱟᱱᱟ? ᱚᱱᱟᱜᱤᱧ ᱢᱮᱱᱫᱟ ᱠᱤ ᱵᱚᱞᱮ ᱟᱞᱮ ᱱᱚᱜᱼᱚ ᱱᱚᱝᱠᱟ ᱫᱤᱥᱚᱢ ᱵᱟᱹᱭᱥᱤ ᱞᱮ ᱫᱩᱲᱩᱵ ᱮᱫ ᱠᱟᱱ ᱟᱨ ᱱᱚᱣᱟ ᱢᱟᱫᱽᱫᱷᱚᱢ ᱛᱮ ᱟᱞᱮ ᱠᱟᱛᱷᱟ ᱟᱸᱡᱚᱢ ᱛᱟᱞᱮ ᱯᱨᱚᱥᱟᱥᱚᱱ ᱟᱨ ᱫᱤᱥᱚᱢ ᱠᱚ ᱛᱤᱱᱟᱹᱜ ᱦᱮᱱᱟᱜ ᱵᱚᱱᱟ ᱥᱟᱱᱛᱟᱞ, ᱡᱚᱛᱚ ᱠᱚ ᱡᱮᱢᱚᱱ ᱜᱚᱲᱚ ᱞᱮᱯᱮ ᱟᱨ ᱟᱞᱮᱭᱟᱜ ᱡᱚᱢᱤᱱ ᱡᱮᱢᱚᱱ ᱨᱩᱣᱟᱹᱲ ᱛᱟᱵᱚᱱ᱾ ᱟᱞᱮᱭᱟᱜ ᱡᱚᱢᱤᱱ ᱵᱟᱠᱷᱨᱟ ᱫᱚ ᱵᱟᱝ ᱠᱤ ᱱᱮᱛᱟᱨ ᱫᱚ ᱜᱚᱴᱟ ᱜᱮ ᱚᱛᱛᱟᱪᱟᱨ ᱦᱩᱭᱩᱜ ᱠᱟᱱᱟ ᱥᱟᱱᱛᱟᱞ ᱥᱩᱱᱤ, ᱟᱨ ᱟᱞᱮᱭᱟᱜ ᱡᱮᱢᱚᱱ ᱱᱚᱜᱼᱚ ᱱᱚᱝᱠᱟ ᱪᱟᱞᱟᱜ ᱠᱟᱱᱟ, ᱫᱤᱱ ᱫᱤᱱ ᱛᱮ ᱟᱨᱦᱚᱸ ᱟᱨ ᱡᱟᱭᱜᱟ ᱨᱮᱦᱚᱸ ᱱᱚᱝᱠᱟ ᱪᱟᱞᱟᱜᱼᱟ ᱡᱚᱢᱤᱱ᱾ ᱚᱱᱟ ᱠᱟᱠᱷᱟᱱᱟᱜ ᱛᱮ ᱯᱨᱚᱥᱟᱥᱚᱱ ᱴᱷᱮᱡ ᱟᱨ ᱫᱤᱥᱚᱢ ᱦᱚᱲ ᱴᱷᱮᱡ ᱞᱮ ᱱᱮᱦᱚᱨᱚᱜ ᱠᱟᱱᱟ ᱠᱤ ᱵᱚᱞᱮ ᱟᱞᱮᱭᱟᱜ ᱡᱚᱢᱤᱱ ᱨᱩᱣᱟᱹᱲ ᱛᱟᱞᱮ ᱢᱟ, ᱵᱟᱥ ᱚᱱᱟ ᱜᱮᱞᱮ ᱠᱷᱚᱡᱚᱜ ᱠᱟᱱᱟ᱾ ᱱᱚᱣᱟ ᱡᱟᱦᱟᱸ ᱫᱤᱥᱚᱢ ᱵᱟᱹᱭᱥᱤ ᱦᱩᱭᱱᱟ, ᱱᱚᱣᱟ ᱫᱤᱥᱚᱢ ᱵᱟᱹᱭᱥᱤ ᱨᱮ ᱥᱮᱴᱮᱨ ᱠᱟᱱ ᱛᱟᱦᱮᱱᱟᱭ ᱵᱳᱨᱤᱭᱳ ᱨᱤᱱᱤᱡ ᱢᱟᱨᱮ MLA ᱞᱚᱵᱤᱱ ᱦᱮᱢᱵᱨᱚᱢ᱾ ᱩᱱᱤᱭᱟᱜ ᱪᱮᱫ ᱞᱟᱹᱭ ᱠᱟᱱ ᱛᱟᱭᱟ, ᱟᱸᱡᱚᱢ ᱯᱮ᱾ ᱛᱮᱦᱮᱧᱟᱜ ᱱᱚᱣᱟ ᱫᱤᱥᱚᱢ ᱵᱟᱹᱭᱥᱤ ᱨᱮᱭᱟᱜ ᱢᱩᱠᱷ ᱩᱫᱽᱫᱮᱥ ᱫᱚ ᱛᱟᱦᱮᱸ ᱠᱟᱱᱟ, ᱚᱠᱟ ᱵᱟᱵᱩᱰᱤ ᱨᱮᱭᱟᱜ ᱡᱟᱭᱜᱟ, 50 ᱮᱠᱚᱨ ᱡᱟᱭᱜᱟ ᱛᱮᱦᱮᱧ ᱠᱳᱢᱯᱟᱱᱤ ᱣᱟᱞᱟ ᱠᱚ ᱢᱮᱱᱫᱟ ᱠᱚ ᱞᱮ ᱚᱫᱷᱤᱜᱨᱚᱦᱚᱱ ᱟᱠᱟᱫᱟ᱾ ᱟᱨ ᱱᱚᱣᱟ ᱞᱟᱦᱟᱨᱮ ᱢᱤᱫ ᱢᱤᱴᱤᱝ ᱦᱩᱭ ᱞᱮᱱᱟ ᱟᱛᱳ ᱨᱮ, ᱩᱱ ᱨᱮᱦᱚᱸ ᱫᱤᱥᱚᱢ ᱦᱚᱲ ᱠᱚ ᱡᱟᱨᱣᱟ ᱞᱮᱱᱟ᱾ ᱟᱨ ᱩᱱ ᱞᱟᱹᱜᱤᱫ ᱛᱮᱦᱮᱧᱟᱜ ᱫᱤᱱ ᱫᱚ ᱱᱮᱸᱰᱟ ᱞᱮᱱᱟ ᱡᱮ ᱛᱮᱦᱮᱧ ᱫᱚ ᱫᱮᱣᱜᱷᱚᱨ ᱨᱮ ᱵᱚᱞᱮ ᱢᱟᱨᱟᱝ ᱢᱤᱴᱤᱝ ᱦᱩᱭᱩᱜᱼᱟ, ᱨᱮᱞᱤ ᱦᱚᱸ ᱦᱩᱭᱩᱜᱼᱟ᱾ ᱨᱮᱞᱤ ᱨᱮ ᱦᱟᱞᱟᱸᱠᱤ ᱯᱟᱨᱢᱤᱥᱚᱱ ᱵᱟᱠᱚ ᱮᱢ ᱞᱮᱱᱟ, ᱨᱮᱞᱤ ᱫᱚ ᱵᱟᱝ ᱦᱩᱭ ᱞᱮᱱᱟ᱾ ᱟᱫᱚ ᱢᱮᱱ ᱢᱩᱫᱽᱫᱟ ᱫᱚ ᱢᱮᱱᱟᱜᱼᱟ ᱡᱚᱢᱤ ᱨᱮᱭᱟᱜ᱾ ᱠᱳᱢᱯᱟᱱᱤᱭᱟᱜ ᱢᱮᱱ ᱠᱟᱱᱟ ᱥᱮ ᱯᱨᱚᱥᱟᱥᱚᱱᱟᱜ ᱢᱮᱱ ᱠᱟᱱᱟ ᱡᱮ ᱱᱚᱣᱟ ᱡᱟᱭᱜᱟ ᱫᱚ 50 ᱵᱚᱪᱷᱚᱨ ᱞᱟᱦᱟ ᱞᱮ ᱚᱫᱷᱤᱜᱨᱚᱦᱚᱱ ᱟᱠᱟᱫᱟ᱾ ᱟᱫᱚ ᱢᱤᱫ ᱜᱷᱟᱹᱲᱤ ᱞᱟᱹᱜᱤᱫ ᱤᱧ ᱢᱮᱱᱟ ᱡᱮᱢ ᱚᱫᱷᱤᱜᱨᱚᱦᱚᱱ ᱠᱮᱫᱟ, ᱢᱮᱱᱠᱷᱟᱱ ᱚᱫᱷᱤᱜᱨᱚᱦᱚᱱ ᱠᱟᱛᱮ ᱱᱤᱛ ᱦᱟᱹᱵᱤᱡ ᱚᱱᱟ ᱡᱟᱭᱜᱟ ᱨᱮ ᱪᱮᱫ ᱦᱚᱸ ᱠᱟᱹᱢᱤ ᱵᱟᱝ ᱦᱩᱭ ᱞᱮᱱᱟ᱾ 2013 ᱨᱮᱭᱟᱜ ᱱᱤᱭᱚᱢ ᱞᱮᱠᱟᱛᱮ ᱡᱮ ᱚᱠᱚᱭ, ᱪᱟᱦᱮ ᱫᱚ ᱥᱚᱨᱠᱟᱨ ᱦᱳ, ᱪᱟᱦᱮ ᱡᱟᱦᱟᱸᱭ ᱠᱳᱢᱯᱟᱱᱤ ᱦᱳ, ᱡᱩᱢᱤ ᱡᱩᱫᱤ ᱚᱫᱷᱤᱜᱨᱚᱦᱚᱱᱮᱫ ᱠᱟᱱ ᱠᱷᱟᱱ, ᱛᱚ 5 ᱵᱚᱪᱷᱚᱨ ᱵᱷᱤᱛᱨᱤ ᱛᱮ ᱚᱸᱰᱮ ᱠᱟᱹᱢᱤ ᱮᱦᱚᱵ ᱦᱩᱭᱩᱜ ᱛᱟᱭᱟ᱾ ᱟᱨ ᱵᱟᱝᱠᱷᱟᱱ ᱫᱚ ᱚᱱᱟ ᱫᱚ ᱚᱫᱷᱤᱜᱨᱚᱦᱚᱱ ᱫᱚ ᱥᱚᱛᱚ ᱪᱟᱵᱟᱭᱮᱱᱟ᱾ ᱟᱨ ᱡᱩᱫᱤ ᱠᱚᱢᱯᱟᱱᱥᱮᱥᱚᱱ ᱡᱟᱹᱢᱤᱱ ᱨᱮᱭᱟᱜ ᱮᱢ ᱟᱠᱟᱣᱟᱫ ᱠᱚ ᱨᱮᱦᱚᱸ, ᱚᱱᱟ ᱠᱚᱢᱯᱟᱱᱥᱮᱥᱚᱱ ᱦᱚᱸ ᱣᱟᱯᱟᱥ ᱫᱚ ᱵᱟᱝ ᱦᱩᱭᱩᱜᱼᱟ᱾ ᱥᱚᱛᱚ ᱚᱱᱟ ᱡᱟᱭᱜᱟ ᱫᱚ ᱟᱨᱦᱚᱸ ᱨᱮᱭᱟᱛᱟᱜ ᱡᱟᱭᱜᱟ ᱦᱟᱛ ᱨᱮ ᱪᱟᱞᱟᱜᱼᱟ᱾ ᱟᱪᱪᱷᱟ, ᱱᱚᱰᱮ ᱢᱟ SPT act ᱠᱟᱹᱱᱩᱱ ᱢᱮᱱᱟᱜ ᱠᱟᱫᱟ, ᱛᱚ ᱚᱫᱷᱤᱜᱨᱚᱦᱚᱱ ᱫᱚ ᱚᱠᱟ ᱞᱮᱠᱟ? ᱥᱟᱣᱟᱞ ᱜᱮ ᱵᱟᱹᱱᱩᱜᱼᱟ᱾ ᱟᱨ ᱤᱧ ᱢᱮᱱᱫᱟ, ᱡᱩᱫᱤ ᱚᱫᱷᱤᱜᱨᱚᱦᱚᱱᱮᱫ ᱠᱟᱱ ᱠᱷᱟᱱᱮᱢ, ᱩᱱᱟᱹᱜ ᱜᱮ ᱡᱟᱹᱨᱩᱲ ᱟᱠᱟᱣᱟᱜ ᱢᱮᱠᱷᱟᱱ, ᱛᱚ ᱟᱯ ᱱᱚᱰᱮ ᱫᱮᱣᱜᱷᱚᱨ ᱡᱤᱞᱟ ᱨᱮ ᱥᱮ ᱟᱨ ᱮᱴᱟᱜ ᱡᱟᱭᱜᱟ ᱨᱮ ᱟᱹᱰᱤ ᱰᱷᱮᱨ ᱵᱚᱧᱡᱟᱨ ᱵᱷᱩᱢᱤ ᱯᱟᱲᱟ ᱦᱩᱣᱟ ᱢᱮᱱᱟᱜᱼᱟ᱾ ᱟᱯ ᱩᱥᱠᱳ ᱠᱟᱨᱳ᱾ ᱛᱮᱦᱮᱧ ᱨᱟᱭᱟᱛᱤ ᱞᱮᱱᱰ, ᱚᱠᱟᱨᱮ ᱟᱹᱫᱤᱵᱟᱹᱥᱤ ᱥᱩᱨᱩ ᱠᱷᱚᱡ ᱠᱚ ᱠᱩᱴᱟᱹᱢ ᱴᱟᱺᱰᱤ ᱠᱮᱫᱟ, ᱠᱷᱮᱛ ᱵᱟᱹᱫᱽ ᱠᱚ ᱵᱮᱱᱟᱣ ᱠᱮᱫᱟ, ᱚᱱᱟ ᱨᱮᱭᱟᱜ ᱛᱮᱦᱮᱧ ᱠᱚ ᱡᱳᱛ ᱮᱫᱟ, ᱟᱵᱟᱫ ᱮᱫᱟ ᱠᱚ, ᱟᱨ ᱛᱮᱦᱮᱧ ᱩᱱᱠᱩᱣᱟᱜ ᱡᱤᱱᱫᱮᱜᱤ ᱪᱟᱞᱟᱜ ᱠᱟᱱᱟ ᱚᱱᱟᱨᱮ᱾ ᱟᱨ ᱛᱮᱦᱮᱧ ᱚᱱᱟ ᱡᱟᱭᱜᱟ ᱨᱮ ᱟᱢ ᱚᱫᱷᱤᱜᱨᱚᱦᱚᱱ, ᱚᱠᱟ ᱛᱮᱠᱚ ᱪᱟᱞᱟᱜᱼᱟ ᱟᱹᱫᱤᱵᱟᱹᱥᱤ? ᱟᱫᱚ ᱱᱚᱣᱟ ᱨᱮᱭᱟᱜ ᱵᱤᱨᱳᱫᱷ ᱠᱟᱱᱟ᱾ ᱟᱫᱚ ᱱᱚᱣᱟ ᱤᱭᱟᱹᱛᱮ ᱛᱮᱦᱮᱧ ᱫᱚ ᱡᱚᱵᱚᱨᱡᱚᱥᱛ ᱵᱤᱨᱳᱫᱷ ᱦᱩᱭᱱᱟ ᱡᱮ ᱛᱮᱦᱮᱧ ᱫᱚ ᱯᱩᱨᱟᱹ ᱥᱚᱨᱠᱟᱨ ᱮᱜᱮᱱᱥᱴ ᱨᱮ ᱟᱭᱢᱟ ᱠᱟᱛᱷᱟ ᱨᱚᱲ ᱦᱩᱭᱮᱱᱟ᱾ ᱦᱟᱞᱟᱸᱠᱤ ᱱᱚᱣᱟ ᱫᱚ ᱡᱟᱦᱟᱱ ᱯᱚᱞᱤᱴᱤᱠᱟᱞ ᱢᱚᱧᱪ ᱫᱚ ᱵᱟᱝ ᱠᱟᱱᱟ, ᱢᱮᱱᱠᱷᱟᱱ ᱟᱹᱠᱷᱤᱨ ᱨᱚᱨᱚᱲ ᱦᱩᱭᱩᱜ ᱠᱟᱱᱟ, ᱵᱷᱟᱹᱭ, ᱟᱢ ᱫᱚ ᱥᱚᱨᱠᱟᱨ ᱜᱮ ᱛᱷᱚᱨ ᱵᱟᱧᱪᱟᱣ ᱢᱮᱭᱟ᱾ ᱟᱫᱚ ᱱᱚᱣᱟ ᱟᱵᱚᱣᱟᱜ ᱥᱚᱨᱠᱟᱨ ᱨᱮ ᱟᱵᱚᱨᱮᱱ ᱢᱩᱠᱷᱭᱚᱢᱚᱱᱛᱨᱤ, ᱦᱚᱲ ᱢᱩᱠᱷᱭᱚᱢᱚᱱᱛᱨᱤ, ᱟᱨ ᱱᱚᱰᱮ ᱩᱱᱟᱹᱜ ᱩᱱᱟᱹᱜ ᱦᱚᱲ MLA ᱢᱮᱱᱟᱜ ᱠᱚᱣᱟ, ᱦᱚᱲ MP ᱢᱮᱱᱟᱜ ᱠᱚᱣᱟ, ᱢᱮᱱᱠᱷᱟᱱ ᱛᱮᱦᱮᱧ ᱱᱚᱰᱮ ᱠᱚ ᱫᱟᱞ ᱠᱮᱫ ᱠᱚᱣᱟ᱾ ᱟᱭᱳ ᱦᱚᱲ ᱠᱚ ᱫᱟᱞ ᱠᱮᱫ ᱠᱚᱣᱟ, ᱚᱱᱟ ᱦᱚᱸ ᱞᱮᱰᱤᱡᱽ ᱯᱷᱳᱨᱥ ᱫᱚ ᱵᱟᱝ, ᱡᱮᱱᱴᱥ ᱯᱷᱳᱨᱥ ᱠᱚ ᱫᱟᱞ ᱠᱮᱫ ᱠᱚᱣᱟ᱾ ᱛᱤᱱᱟᱹᱜ ᱵᱷᱟᱵᱽᱱᱟ ᱨᱮᱭᱟᱜ ᱠᱟᱛᱷᱟ ᱠᱟᱱᱟ᱾ ᱟᱫᱚ ᱛᱮᱦᱮᱧ ᱟᱵᱚᱣᱟᱜ ᱡᱟᱭᱜᱟ ᱨᱮᱜᱮ ᱟᱵᱚ ᱜᱮᱠᱚ ᱫᱟᱞ ᱵᱚᱱᱟ, ᱱᱚᱣᱟ ᱮᱠᱴ ᱨᱮᱭᱟᱜ ᱩᱞᱞᱚᱝᱜᱷᱚᱱ ᱦᱩᱭᱩᱜ ᱠᱟᱱᱟ᱾ ᱟᱠᱷᱤᱨ ᱥᱚᱨᱠᱟᱨ ᱤᱥᱠᱟ ᱢᱚᱛᱞᱚᱵ ᱫᱚ ᱟᱲᱟᱜ ᱟᱠᱟᱫ ᱠᱚᱣᱟ ᱱᱩᱠᱩ ᱫᱚ᱾ ᱛᱮᱦᱮᱧ ᱱᱚᱰᱮ ᱮᱥᱰᱤᱳ ᱵᱟᱭ ᱵᱩᱡᱷᱟᱹᱣ ᱫᱟᱲᱮᱭᱟᱜ ᱠᱟᱱᱟ ᱡᱮ ᱮᱥᱯᱤᱴᱤ ᱮᱠᱴ ᱪᱮᱫ ᱠᱟᱱᱟ ᱢᱮᱱᱛᱮ, ᱰᱤᱥᱤ ᱵᱟᱭ ᱵᱩᱡᱷᱟᱹᱣ ᱫᱟᱲᱮᱭᱟᱜ ᱠᱟᱱᱟ ᱱᱚᱰᱮ ᱮᱥᱯᱤᱴᱤ ᱮᱠᱴ ᱪᱮᱫ ᱠᱟᱱᱟ ᱢᱮᱱᱛᱮ᱾ ᱢᱮᱱᱠᱷᱟᱱ ᱱᱚᱣᱟ ᱛᱟᱦᱮᱱ ᱛᱩᱞᱩᱡ, ᱱᱩᱱᱟᱹᱜ ᱠᱮᱴᱮᱡ ᱛᱟᱦᱮᱱ ᱛᱩᱞᱩᱡ, ᱮᱥᱰᱤᱳ ᱟᱨ ᱰᱤᱥᱤ ᱫᱚ ᱥᱚᱨᱠᱟᱨ ᱠᱷᱚᱱ ᱞᱟᱹᱴᱩ ᱫᱚ ᱵᱟᱹᱱᱩᱭᱟ ᱱᱩᱭ ᱫᱚ᱾ ᱥᱟᱣᱟᱞ ᱜᱮ ᱵᱟᱹᱱᱩᱜᱼᱟ᱾ ᱟᱨᱮ, ᱱᱩᱠᱩ ᱫᱚᱠᱚ ᱱᱚᱠᱟᱨ ᱠᱟᱱᱟ ᱥᱮ, ᱯᱟᱵᱽᱞᱤᱠ ᱨᱮᱱ ᱱᱚᱠᱟᱨ ᱠᱟᱱᱟ ᱠᱚ᱾ ᱟᱫᱚ ᱛᱮᱦᱮᱧ ᱫᱚ ᱱᱩᱠᱩ ᱫᱚ ᱵᱟᱧᱪᱟᱣ, ᱟᱹᱫᱤᱵᱟᱹᱥᱤ ᱵᱟᱧᱪᱟᱣ ᱨᱮᱭᱟᱜ ᱢᱚᱠᱥᱚᱫ ᱫᱚ ᱱᱩᱠᱩᱣᱟᱜ ᱫᱤᱢᱟᱜᱽ ᱨᱮᱫᱚ ᱵᱟᱹᱱᱩᱜᱼᱟ᱾ ᱱᱩᱠᱩ ᱫᱚ ᱠᱟᱱᱟ, ᱢᱤᱫ ᱞᱮᱠᱟᱛᱮ ᱥᱚᱢᱚᱡᱽ, ᱢᱤᱫ ᱞᱮᱠᱟᱛᱮ ᱵᱩᱡᱷᱟᱹᱣ ᱢᱮ, ᱱᱩᱠᱩ ᱫᱚ ᱯᱩᱨᱟᱹ ᱫᱟᱞᱟᱞ ᱠᱚ ᱵᱮᱱᱟᱣ ᱠᱟᱱᱟ, ᱠᱳᱢᱯᱟᱱᱤ ᱨᱮ ᱫᱟᱞᱟᱞ ᱠᱚ ᱵᱮᱱᱟᱣ ᱠᱟᱱᱟ᱾ ᱟᱨ ᱵᱷᱟᱵᱽᱱᱟ ᱨᱮᱭᱟᱜ ᱠᱟᱛᱷᱟ ᱠᱟᱱᱟ ᱡᱮ ᱟᱵᱚᱣᱟᱜ ᱥᱚᱨᱠᱟᱨ ᱨᱮ ᱛᱮᱦᱮᱧ ᱟᱵᱚᱨᱮᱱ ᱦᱚᱲ ᱠᱚ ᱫᱟᱞᱮᱫ ᱠᱚᱣᱟ, ᱟᱭᱳ ᱦᱚᱲ ᱠᱚ ᱫᱟᱞᱮᱫ ᱠᱚᱣᱟ, ᱟᱨ ᱟᱵᱚᱣᱟᱜ ᱡᱟᱭᱜᱟ ᱠᱚ ᱦᱟᱢᱮᱴᱮᱫ ᱠᱟᱱᱟ, ᱜᱟᱞᱟᱛ ᱛᱟᱹᱨᱤᱠᱟ ᱛᱮᱠᱚ ᱦᱟᱢᱮᱴ ᱮᱫᱟ᱾ ᱚᱱᱟ ᱤᱭᱟᱹᱛᱮ ᱢᱮᱱ ᱠᱮᱫᱟ ᱱᱤᱛᱚᱜ ᱫᱚ ᱢᱟᱴᱤ ᱢᱟᱸᱜᱮ ᱠᱷᱩᱱ, ᱱᱤᱛᱚᱜ ᱫᱚ ᱱᱚᱰᱮ ᱫᱚ ᱢᱤᱫ ᱢᱟᱭᱟᱝ ᱟᱹᱛᱩ ᱦᱩᱭᱩᱜ ᱜᱮᱭᱟ, ᱮᱴᱟᱜ ᱩᱯᱟᱹᱭ ᱵᱟᱹᱱᱩᱜᱼᱟ᱾ ᱡᱩᱫᱤ ᱥᱚᱨᱠᱟᱨ ᱟᱨ ᱥᱟᱥᱚᱱ ᱟᱨ ᱯᱨᱚᱥᱟᱥᱚᱱ ᱦᱚᱸ ᱟᱹᱰᱤ ᱠᱚ ᱛᱟᱦᱮᱸᱭᱮᱱᱟ ᱟᱨ ᱟᱞᱮ ᱯᱟᱵᱽᱞᱤᱠ ᱦᱚᱸ ᱛᱮᱦᱮᱧ ᱟᱵᱚ ᱟᱹᱰᱤ ᱠᱚ ᱦᱩᱭᱩᱜ, ᱛᱚ ᱚᱸᱰᱮ ᱫᱚ ᱢᱟᱭᱟᱝ ᱟᱹᱛᱩ ᱦᱩᱭᱩᱜ ᱜᱮᱭᱟ, ᱚᱱᱟ ᱨᱮᱭᱟᱜ ᱠᱳᱭ ᱩᱯᱟᱹᱭ ᱵᱟᱹᱱᱩᱜᱼᱟ᱾ ᱪᱮᱫᱟᱜ ᱡᱮ ᱟᱵᱚᱨᱮᱱ ᱥᱮᱫᱟᱭ ᱠᱚ ᱟᱹᱜᱤᱞ ᱦᱟᱯᱲᱟᱢ ᱠᱚ ᱥᱤᱫᱩ ᱠᱟᱹᱱᱦᱩ, ᱪᱟᱸᱫᱽ ᱵᱷᱟᱭᱨᱳ, ᱯᱷᱩᱞᱳ ᱡᱷᱟᱱᱳ ᱛᱮᱦᱮᱧ ᱱᱚᱣᱟ ᱦᱟᱥᱟ ᱡᱟᱭᱜᱟ ᱵᱟᱧᱪᱟᱣ ᱞᱟᱹᱜᱤᱫ ᱛᱮ ᱢᱟᱭᱟᱝ ᱦᱚᱸᱠᱚ ᱟᱹᱛᱩ ᱞᱮᱫᱟ ᱟᱨ ᱯᱷᱟᱹᱥᱤ ᱨᱮᱦᱚᱸ ᱠᱚ ᱞᱟᱴᱠᱟᱣ ᱞᱮᱫᱟ᱾ ᱟᱫᱚ ᱛᱮᱦᱮᱧ ᱱᱚᱣᱟ ᱪᱤᱠᱟᱹ ᱛᱮᱵᱚᱱ ᱟᱲᱟᱜ ᱜᱤᱰᱤ ᱫᱟᱲᱮᱭᱟᱜᱼᱟ? ᱵᱟᱵᱟᱧ ᱢᱮᱱ ᱠᱤᱱ ᱠᱤ ᱡᱟᱦᱟᱸ ᱛᱤᱱ ᱫᱤᱥᱚᱢ ᱵᱟᱹᱭᱥᱤ ᱨᱮ ᱧᱮᱞᱮᱫ ᱠᱚᱣᱟ 20 ᱥᱮ 25 ᱦᱟᱡᱟᱨ ᱞᱟᱜᱽᱵᱷᱟᱜᱽ ᱠᱤ ᱥᱚᱝᱠᱷᱟ ᱨᱮᱠᱚ ᱦᱮᱡ ᱞᱮᱱᱟ᱾ ᱟᱨᱟᱢ ᱛᱮ᱾ ᱪᱮᱫ ᱩᱢᱤᱫ ᱛᱟᱦᱮᱸ ᱠᱟᱱᱟ ᱤᱱᱟᱹᱜ ᱠᱚ ᱦᱤᱡᱩᱜᱼᱟ? ᱮᱠᱫᱚᱢ ᱠᱚ ᱦᱤᱡᱩᱜᱼᱟ᱾ ᱦᱚᱲ ᱠᱚ ᱵᱩᱡᱷᱟᱹᱣ ᱠᱮᱫᱟ ᱱᱤᱛᱚᱜ ᱡᱮ ᱟᱵᱚ ᱩᱯᱚᱨ ᱨᱮ ᱚᱛᱛᱟᱪᱟᱨ ᱦᱩᱭᱩᱜ ᱠᱟᱱᱟ᱾ ᱟᱫᱚ ᱱᱚᱝᱠᱟ ᱜᱮ ᱡᱩᱫᱤ ᱵᱟᱵᱚᱱ ᱛᱤᱸᱜᱩ ᱠᱮᱴᱮᱡᱚᱜᱼᱟ, ᱚᱱᱟ ᱜᱮ ᱛᱮᱦᱮᱧ ᱫᱤᱥᱚᱢ ᱦᱚᱲ ᱟᱹᱰᱤ ᱢᱟᱨᱟᱝ ᱥᱟᱸᱫᱮᱥ ᱮᱢᱟᱜ ᱠᱚᱣᱟ, ᱵᱟᱵᱚᱱ ᱛᱤᱸᱜᱩ ᱠᱮᱴᱮᱡᱚᱜᱼᱟ, ᱛᱮᱦᱮᱧ ᱵᱟᱵᱩᱲ ᱨᱮ ᱦᱩᱭᱱᱟ, ᱜᱟᱯᱟ ᱫᱚ ᱮᱴᱟᱜ ᱴᱷᱮᱡ ᱦᱩᱭᱩᱜᱼᱟ᱾ ᱟᱨ ᱛᱮᱦᱮᱧ ᱦᱚᱸ ᱟᱵᱚ ᱫᱚ ᱰᱮᱢ ᱛᱮ, ᱛᱮᱦᱮᱧ ᱠᱟᱨᱠᱷᱟᱱᱟ ᱛᱮ, ᱛᱮᱦᱮᱧ ᱢᱟᱭᱤᱱᱥ ᱛᱮ, ᱛᱮᱦᱮᱧ ᱟᱵᱚᱨᱮᱱ ᱦᱚᱲ ᱠᱚ ᱩᱡᱟᱹᱲᱚᱜ ᱠᱟᱱᱟ ᱥᱮ᱾ ᱛᱮᱦᱮᱧ ᱫᱷᱟᱱᱵᱟᱫᱽ ᱨᱮ ᱚᱠᱟ ᱪᱟᱵᱟᱭᱮᱱᱟ ᱚᱠᱟ ᱠᱚᱨᱮᱱ ᱦᱚᱲ? ᱴᱨᱮᱥᱞᱮᱥ ᱜᱮᱭᱟ ᱠᱚ, ᱥᱮᱸᱫᱽᱨᱟ ᱛᱮᱦᱚᱸ ᱵᱟᱠᱚ ᱧᱟᱢᱚᱜ ᱠᱟᱱᱟ, ᱟᱛᱳ ᱦᱚᱸ ᱡᱟᱦᱟᱱ ᱱᱚᱢᱩᱱᱟ ᱵᱟᱹᱱᱩᱜᱼᱟ᱾ ᱟᱪᱪᱷᱟ, ᱛᱤᱦᱤᱧ ᱢᱟᱯᱮ ᱫᱤᱥᱚᱢ ᱵᱟᱹᱭᱥᱤ ᱠᱮᱫ ᱛᱟᱵᱚᱱᱟ, ᱟᱨ ᱡᱟᱦᱟᱸ ᱥᱯᱤᱪ ᱦᱚᱸᱢ ᱮᱢ ᱠᱮᱜᱼᱟ ᱠᱤ 2 ᱢᱟᱹᱦᱱᱟᱹ ᱠᱟ ᱥᱚᱢᱚᱭ ᱞᱮ ᱮᱢᱟ ᱯᱮ ᱠᱟᱱᱟ, ᱯᱨᱚᱥᱟᱥᱚᱱ ᱥᱮ ᱥᱚᱨᱠᱟᱨ ᱯᱮ ᱢᱟᱸᱜᱽ ᱠᱟᱱᱟ, ᱪᱮᱫ ᱵᱟᱠᱚ ᱠᱟᱹᱢᱤ ᱞᱮᱠᱷᱟᱡ ᱮᱥᱠᱮ ᱵᱟᱫ ᱪᱮᱫ ᱯᱮ ᱪᱤᱠᱟᱹᱭᱟ 2 ᱢᱟᱹᱦᱱᱟᱹ ᱵᱟᱫ? 2 ᱢᱟᱹᱦᱱᱟᱹ ᱵᱟᱫ ᱫᱚ ᱯᱷᱤᱨ ᱟᱨᱦᱚᱸ ᱡᱚᱱᱛᱟᱱᱛᱨᱤᱠ ᱛᱟᱹᱨᱤᱠᱟ ᱛᱮ ᱟᱱᱫᱳᱞᱚᱱ ᱦᱩᱭᱩᱜᱼᱟ, ᱞᱟᱹᱲᱦᱟᱹᱭ ᱦᱩᱭᱩᱜᱼᱟ᱾ ᱟᱪᱪᱷᱟ, ᱢᱩᱠ ᱢᱩᱫᱽᱫᱟ ᱪᱮᱫ ᱛᱟᱦᱮᱸ ᱠᱟᱱᱟ? ᱢᱩᱠ ᱢᱩᱫᱽᱫᱟ ᱫᱚ ᱡᱟᱢᱤᱱ ᱵᱟᱪᱟᱣ᱾ ᱵᱟᱥ᱾ ᱟᱨ ᱱᱤᱭᱩ ᱥᱚᱨᱠᱟᱨ ᱛᱤᱦᱤᱧ ᱠᱷᱟᱥ ᱠᱟᱨᱤ ᱛᱮ जल जंगल जमीन हमारा है। ᱛᱮᱦᱮᱧ ᱱᱚᱣᱟ ᱢᱮᱱ ᱠᱟᱛᱮ ᱦᱚᱲ ᱠᱚ ᱯᱟᱹᱛᱭᱟᱹᱣ ᱞᱮᱫᱟ ᱥᱮ, ᱢᱮᱱᱠᱷᱟᱱ ᱛᱮᱦᱮᱧ ᱟᱵᱚᱣᱟᱜ ᱥᱚᱨᱠᱟᱨ ᱨᱮ ᱟᱵᱚᱣᱟᱜ ᱡᱚᱢᱤ ᱵᱟᱝ ᱵᱟᱧᱪᱟᱜᱼᱟ, ᱟᱵᱚᱣᱟᱜ ᱚᱥᱛᱤᱛᱣ ᱵᱟᱝ ᱵᱟᱧᱪᱟᱜᱼᱟ, ᱛᱚ ᱯᱷᱤᱨ ᱚᱠᱟ ᱨᱮᱵᱚᱱ ᱛᱟᱦᱮᱱᱟ? ᱟᱪᱪᱷᱟ ᱵᱟᱵᱟ, ᱫᱤᱥᱚᱢ ᱵᱟᱹᱭᱥᱤ ᱨᱮᱱᱟᱜ ᱦᱟᱸᱜ ᱯᱨᱚᱥᱟᱥᱚᱱ ᱱᱤᱨᱱᱚᱭ ᱠᱚ ᱢᱟᱱᱟᱣᱟ? ᱢᱟᱱᱟᱣᱟᱭ ᱵᱟᱭ ᱢᱟᱱᱟᱣᱟ, हम सही हैं, तुमको मानना पड़ेगा। ᱦᱟᱱᱟ ᱢᱟᱱᱟᱣ ᱦᱩᱭᱩᱜ ᱛᱟᱢᱟ᱾ ᱡᱚᱵᱚᱨᱡᱚᱥᱛᱤ ᱟᱢ ᱱᱚᱰᱮ ᱟᱹᱫᱤᱵᱟᱹᱥᱤ ᱡᱟᱭᱜᱟᱢ ᱠᱮᱯᱪᱟᱨᱟ᱾ 50 ᱥᱟᱞ ᱯᱟᱦᱞᱮ ᱟᱢ ᱫᱚᱢ ᱚᱫᱷᱤᱜᱨᱚᱦᱚᱱ ᱠᱟᱫᱟ, ᱱᱤᱛ ᱮᱢ ᱢᱮᱱᱫᱟ हम यहाँ पर अधिग्रहण किए हुए हैं। ᱢᱤᱫᱴᱮᱡ ᱯᱮᱯᱟᱨ ᱵᱟᱠᱚ ᱥᱳ ᱫᱟᱲᱮᱭᱟᱜ ᱠᱟᱱᱟ᱾ शर्म आनी चाहिए। ᱟᱫᱚ ᱱᱚᱣᱟ ᱡᱚᱵᱚᱨᱡᱚᱥᱛᱤ ᱫᱚ ᱵᱟᱝ ᱠᱟᱱᱟ, ᱟᱵᱚ ᱫᱚ ᱱᱤᱭᱚᱢ ᱛᱮᱨᱠᱟ ᱵᱚᱱ ᱞᱟᱹᱲᱦᱟᱹᱭ ᱠᱟᱱᱟ᱾ ᱟᱵᱚᱨᱮ ᱢᱤᱫᱴᱮᱡ ᱵᱟᱨᱫᱟᱥ ᱨᱮᱭᱟᱜ ᱥᱚᱠᱛᱤ ᱢᱮᱱᱟᱜᱼᱟ, ᱥᱟᱦᱟᱣ ᱨᱮᱭᱟᱜ ᱥᱚᱠᱛᱤ ᱢᱮᱱᱟᱜᱼᱟ᱾ अभी हम लोग बर्दाश्त कर रहे हैं। जब बर्दाश्त आपे से बाहर हो जाएगा, तब तो खून तो बहेगा ही। ᱛᱮᱦᱮᱧ ᱱᱚᱰᱮ ᱫᱤᱥᱚᱢ ᱦᱚᱲ ᱤᱧ ᱢᱤᱫᱴᱮᱱ ᱨᱤᱠᱩᱭᱮᱥᱴ ᱟᱫ ᱠᱚᱣᱟ ᱡᱮ ᱢᱤᱫᱴᱮᱱ ᱯᱨᱚᱥᱛᱟᱵ ᱤᱧ ᱮᱢ ᱠᱮᱫᱟ ᱡᱮ ᱛᱮᱦᱮᱧ ᱡᱚ ᱯᱮ ᱦᱮᱡ ᱟᱠᱟᱱᱟ ᱱᱚᱰᱮ, ᱡᱚ ᱜᱮ 1 ᱴᱟᱠᱟ, 2 ᱴᱟᱠᱟ, 8 ᱟᱱᱟ ᱡᱚ ᱜᱮ ᱡᱟᱣᱨᱟ ᱯᱮ, ᱡᱮᱢᱚᱱ ᱵᱟᱹᱵᱩᱰᱤ ᱟᱛᱳ ᱨᱮᱱ ᱦᱚᱲ ᱞᱟᱹᱜᱤᱫ ᱯᱩᱨᱟ ᱠᱟ ᱯᱩᱨᱟ ᱟᱜᱼᱥᱟᱨ ᱮᱠᱫᱚᱢ 2 ᱢᱟᱹᱦᱱᱟᱹ ᱵᱷᱤᱛᱨᱤ ᱨᱮ ᱱᱚᱰᱮ ᱠᱚᱢ ᱥᱮ ᱠᱚᱢ 3-4 ᱦᱟᱡᱟᱨ ᱟᱜᱼᱥᱟᱨ ᱱᱚᱰᱮ ᱛᱮᱭᱟᱨ ᱢᱟ᱾ ᱞᱟᱹᱲᱦᱟᱹᱭ ᱦᱩᱭᱩᱜ ᱜᱮᱭᱟ, ᱠᱷᱟᱹᱞᱤ ᱵᱷᱟᱥᱚᱱ ᱠᱟᱛᱮ ᱥᱮ ᱦᱩᱭᱩᱜᱼᱟ? ᱟᱵᱚᱣᱟᱜ ᱥᱚᱨᱠᱟᱨ ᱛᱮᱦᱮᱧ ᱟᱵᱚ ᱵᱟᱵᱚᱱ ᱵᱟᱧᱪᱟᱜᱼᱟ, ᱪᱮᱫ ᱞᱟᱹᱜᱤᱫ ᱡᱤᱣᱮᱫ ᱵᱚᱱ ᱛᱟᱦᱮᱱᱟ? ᱮᱴᱟᱜ ᱩᱯᱟᱹᱭ ᱵᱟᱹᱱᱩᱜᱼᱟ᱾ ᱛᱮᱦᱮᱧ ᱚᱱᱟ ᱤᱭᱟᱹᱛᱮ ᱯᱩᱨᱟ ᱫᱤᱥᱚᱢ ᱦᱚᱲᱮ ᱢᱮᱛᱟ ᱠᱚᱣᱟ᱾ ᱟᱨ ᱤᱱᱟᱹ ᱵᱟᱫ, ᱱᱤᱭᱟᱹ ᱵᱟᱫ ᱱᱟᱦᱟᱜ ᱟᱨ ᱢᱤᱫᱴᱮᱱ ᱰᱮᱴ ᱛᱟᱭ ᱦᱩᱭᱩᱜᱼᱟ ᱱᱚᱣᱟ ᱢᱟᱹᱡᱷᱤ ᱯᱟᱨᱜᱟᱱᱟ ᱵᱟᱹᱭᱥᱤ ᱥᱮᱫ ᱠᱷᱚᱱ᱾ ᱟᱨ ᱫᱩᱢᱠᱟ ᱨᱮ ᱢᱟᱨᱟᱝ ᱢᱤᱴᱤᱝ ᱦᱩᱭᱩᱜᱼᱟ, ᱟᱨ ᱚᱸᱰᱮ ᱢᱤᱫ ᱫᱚᱢ ᱠᱚᱢᱤᱥᱚᱱᱟᱨ ᱞᱟᱥᱴ ᱨᱮ ᱮᱢᱟᱣ ᱦᱩᱭᱩᱜᱼᱟ᱾ ᱵᱚᱞᱮ ᱱᱚᱣᱟ ᱡᱟᱦᱟᱸ ᱠᱚ ᱚᱫᱷᱤᱜᱨᱚᱦᱚᱱᱮᱫ ᱠᱟᱱ, ᱱᱚᱣᱟ ᱟᱜᱟᱨ ᱠᱚ ᱚᱫᱷᱤᱜᱨᱚᱦᱚᱱ ᱠᱷᱟᱡ ᱦᱚᱸ, ᱦᱮᱸ? ᱦᱮᱸ, ᱯᱩᱨᱟ ᱟᱱᱣᱟᱥ ᱟᱡᱟᱜ ᱟᱨ ᱮᱴᱟᱜ ᱴᱷᱮᱡ ᱦᱚᱸ ᱚᱱᱠᱟ ᱢᱮᱱᱟᱜᱼᱟ ᱥᱮ᱾ ᱟᱪᱪᱷᱟ, ᱱᱤᱛ ᱠᱟᱛᱮ ᱦᱚᱲ ᱢᱟᱠᱚ ᱢᱮᱱᱮᱫ ᱠᱟᱱ ᱡᱟᱦᱟᱸ ᱨᱮᱜᱮ ᱱᱮᱛᱟᱨ ᱫᱚ ᱞᱟᱹᱲᱦᱟᱹᱭ ᱫᱚ ᱵᱚᱞᱮ ᱟᱜ ᱩᱯᱟᱹᱲᱤ ᱥᱮ ᱡᱟᱦᱟᱱᱟᱜ ᱦᱟᱛᱤᱭᱟᱨ ᱛᱮᱫᱚ ᱵᱟᱝ ᱞᱟᱹᱲᱦᱟᱹᱭ ᱦᱩᱭᱩᱜᱼᱟ, ᱱᱮᱛᱟᱨ ᱫᱚ ᱠᱚᱞᱚᱢ ᱠᱚᱯᱤ ᱛᱮ ᱞᱟᱹᱲᱦᱟᱹᱭ ᱦᱩᱭᱩᱜᱼᱟ, ᱠᱚᱞᱚᱢ ᱛᱮ᱾ ᱠᱚᱞᱚᱢ ᱠᱚᱯᱤ ᱛᱮᱢᱟ ᱵᱚᱱ ᱞᱟᱹᱲᱦᱟᱹᱭ ᱠᱟᱱ ᱜᱮ᱾ ᱵᱤᱫᱷᱟᱱ ᱥᱚᱵᱷᱟ ᱨᱮ ᱡᱚ ᱱᱚᱣᱟ ᱠᱟᱛᱷᱟ ᱨᱟᱠᱟᱵ ᱮᱱᱟ, ᱮᱱᱦᱚᱸ ᱢᱩᱠᱷᱭᱚᱢᱚᱱᱛᱨᱤ ᱫᱚ ᱵᱟᱭ ᱫᱤᱥᱟᱹᱭᱮᱫ ᱠᱟᱱᱟ, ᱵᱟᱭ ᱦᱩᱫᱤᱥᱮᱫ ᱠᱟᱱᱟ᱾ ᱦᱮᱸ, ᱡᱮ ᱱᱚᱰᱮ ᱟᱹᱫᱤᱵᱟᱹᱥᱤ ᱡᱟᱭᱜᱟ ᱠᱚᱨᱮ ᱦᱟᱝᱜᱟᱢᱟ ᱦᱩᱭᱩᱜ ᱠᱟᱱᱟ, ᱫᱟᱞ ᱠᱮᱫ ᱠᱚᱣᱟ ᱠᱚ, ᱚᱱᱟ ᱦᱚᱸ ᱵᱤᱫᱷᱟᱱ ᱥᱚᱵᱷᱟ ᱨᱮ ᱨᱟᱠᱟᱵ ᱮᱱᱟ᱾ ᱟᱫᱚ ᱛᱤᱦᱤᱧ ᱵᱟᱵᱚᱱ ᱞᱟᱹᱲᱦᱟᱹᱭ ᱠᱷᱟᱱ ᱮᱴᱟᱜ ᱩᱯᱟᱹᱭ ᱵᱟᱹᱱᱩᱜᱼᱟ᱾ ᱚᱠᱟ ᱟᱥᱨᱟ ᱛᱟᱦᱮᱸ ᱠᱟᱱᱟ, ᱵᱷᱚᱨᱚᱥᱟ ᱛᱟᱦᱮᱸ ᱠᱟᱱᱟ, ᱛᱮᱦᱮᱧ ᱚᱱᱟ ᱪᱟᱵᱟᱭᱮᱱᱟ᱾ ᱛᱮᱦᱮᱧ ᱡᱚᱢᱤ ᱵᱟᱧᱪᱟᱣ ᱞᱟᱹᱜᱤᱫ ᱫᱚ ᱡᱤᱣᱤ ᱟᱞᱟᱭ ᱦᱩᱭᱩᱜᱼᱟ᱾ Thank you. ᱟᱹᱫᱤᱵᱟᱹᱥᱤ ᱠᱚ ᱪᱮᱛᱟᱱ ᱨᱮ ᱡᱟᱦᱟᱸ ᱠᱚᱪᱞᱚᱱ ᱦᱩᱭᱩᱜ ᱠᱟᱱᱟ ᱟᱨ ᱵᱟᱝ ᱟᱹᱫᱤᱵᱟᱹᱥᱤ ᱠᱚ ᱱᱮᱭᱟᱭ ᱧᱟᱢ ᱦᱚᱪᱚ ᱞᱟᱹᱜᱤᱫ ᱛᱮ ᱱᱚᱣᱟ ᱫᱤᱥᱚᱢ ᱵᱟᱹᱭᱥᱤ ᱠᱟᱹᱢᱤ ᱦᱚᱨᱟ ᱥᱟᱯᱲᱟᱣ ᱠᱟᱱ ᱛᱟᱦᱮᱱᱟ᱾ ᱱᱚᱣᱟ ᱫᱤᱥᱚᱢ ᱵᱟᱹᱭᱥᱤ ᱨᱮ ᱡᱟᱦᱟᱸ ᱞᱮᱠᱟ ᱟᱯᱮ ᱯᱮ ᱧᱮᱞᱮᱫ ᱠᱟᱱᱟ ᱡᱮ ᱜᱟᱫᱮᱞ ᱜᱟᱫᱮᱞ ᱟᱹᱫᱤᱵᱟᱹᱥᱤ ᱠᱚ ᱥᱮᱴᱮᱨ ᱠᱟᱱ ᱛᱟᱦᱮᱱᱟ, ᱡᱟᱦᱟᱸᱭ ᱠᱚᱣᱟᱜ ᱢᱤᱫᱴᱟᱝ ᱜᱮ ᱫᱟᱹᱵᱤ ᱛᱟᱦᱮᱸ ᱠᱟᱱᱟ ᱡᱮ ᱟᱹᱫᱤᱵᱟᱹᱥᱤ ᱪᱮᱛᱟᱱ ᱨᱮ ᱡᱟᱦᱟᱸ ᱱᱟᱦᱟᱪᱟᱨ ᱦᱩᱭᱩᱜ ᱠᱟᱱᱟ ᱟᱨ ᱵᱟᱝ ᱟᱹᱫᱤᱵᱟᱹᱥᱤ ᱠᱚᱣᱟᱜ ᱡᱟᱦᱟᱸ ᱦᱟᱥᱟ ᱱᱤᱛ ᱡᱚᱵᱚᱨ ᱫᱚᱠᱷᱚᱞᱚᱜ ᱠᱟᱱᱟ, ᱱᱚᱣᱟ ᱠᱚ ᱵᱟᱵᱚᱛ ᱛᱮ ᱟᱴᱚᱠ ᱞᱟᱹᱜᱤᱫ ᱛᱮ ᱟᱞᱮ ᱯᱟᱦᱴᱟ ᱠᱷᱚᱱᱟᱜ ᱠᱩᱨᱩᱢᱩᱴᱩ ᱢᱮᱱᱟᱜ ᱟᱠᱟᱫ᱾ ᱢᱮᱱᱠᱷᱟᱱ ᱱᱤᱛ ᱠᱩᱠᱞᱤ ᱨᱮᱭᱟᱜ ᱠᱟᱛᱷᱟ ᱠᱟᱱᱟ ᱡᱮ ᱱᱤᱛ ᱡᱷᱟᱲᱠᱷᱚᱸᱰ ᱯᱚᱱᱚᱛ ᱨᱮ ᱟᱵᱚᱣᱟᱜ ᱨᱟᱡᱽ, ᱟᱵᱚᱣᱟᱜ ᱥᱚᱨᱠᱟᱨ ᱢᱮᱱᱟᱜ ᱟᱠᱟᱫᱟ, ᱮᱸᱰᱮᱠᱷᱟᱱ ᱪᱮᱫᱟᱜ ᱱᱩᱱᱟᱹᱜ ᱦᱟᱨᱠᱮᱛ ᱨᱮ ᱟᱹᱫᱤᱵᱟᱹᱥᱤ ᱥᱟᱱᱛᱟᱲ? ᱥᱟᱶ ᱥᱟᱶᱛᱮ ᱱᱚᱣᱟ ᱡᱟᱦᱟᱸ ᱫᱟᱹᱵᱤ ᱪᱤᱴᱷᱤ ᱥᱟᱠᱟᱢ ᱢᱮᱱᱟᱜ ᱟᱠᱟᱫ, ᱱᱚᱣᱟ ᱫᱟᱹᱵᱤ ᱪᱤᱴᱷᱤ ᱥᱟᱠᱟᱢ ᱨᱮ ᱟᱠᱚᱣᱟᱜ ᱡᱟᱦᱟᱸ ᱫᱟᱹᱵᱤ ᱢᱮᱱᱟᱜ ᱟᱠᱟᱫ ᱡᱮ ᱱᱚᱣᱟ ᱡᱟᱦᱟᱸ ᱚᱛ ᱦᱟᱥᱟ ᱱᱤᱛ ᱜᱚᱵᱚᱞ ᱟᱠᱟᱱᱟ, ᱱᱚᱣᱟ ᱡᱟᱛᱮ ᱫᱚᱦᱲᱟ ᱛᱮᱞᱮ ᱨᱩᱣᱟᱹᱲ ᱧᱟᱢ ᱢᱟ᱾ ᱱᱚᱣᱟ ᱡᱟᱦᱟᱸ ᱫᱤᱥᱚᱢ ᱵᱟᱹᱭᱥᱤ ᱦᱩᱭᱱᱟ, ᱱᱚᱣᱟ ᱫᱤᱥᱚᱢ ᱵᱟᱹᱭᱥᱤ ᱨᱮᱠᱚ ᱥᱮᱴᱮᱨ ᱠᱟᱱ ᱛᱟᱦᱮᱱᱟ ᱫᱮᱥ ᱢᱟᱹᱡᱷᱤ ᱫᱮᱵᱤᱞᱟᱞ ᱥᱚᱨᱮᱱ, ᱫᱤᱥᱚᱢ ᱯᱟᱨᱜᱟᱱᱟ ᱪᱩᱰᱟ ᱢᱩᱨᱢᱩ, ᱥᱟᱦᱮᱵᱽᱜᱚᱸᱡᱽ, ᱯᱷᱩᱛᱟᱨ ᱠᱤᱥᱠᱩ, ᱯᱟᱠᱩᱲ, ᱥᱳᱱᱟᱞᱟᱞ ᱴᱩᱰᱩ, ᱜᱳᱰᱰᱟ, ᱮᱱᱥᱚᱞ ᱥᱚᱨᱮᱱ, ᱫᱩᱢᱠᱟ, ᱡᱚᱜᱽᱫᱤᱥ ᱢᱩᱨᱢᱩ, ᱡᱟᱢᱛᱟᱲᱟ, ᱦᱮᱢᱞᱟᱞ ᱦᱟᱸᱥᱫᱟ, ᱫᱮᱣᱜᱷᱚᱨ ᱥᱟᱶᱛᱮ ᱟᱨᱦᱚᱸ ᱟᱹᱰᱤ ᱜᱟᱱ ᱟᱹᱢᱟᱹᱞᱤᱭᱟᱹ ᱥᱟᱶᱛᱮ ᱟᱹᱛᱩ ᱦᱚᱲ ᱥᱮᱴᱮᱨ ᱠᱚ ᱛᱟᱦᱮᱸ ᱠᱟᱱᱟ᱾ ᱛᱮᱦᱮᱧ ᱱᱚᱣᱟ ᱵᱮᱴᱷᱚᱠ ᱨᱮ ᱡᱟᱦᱟᱸ ᱥᱟᱺᱜᱤᱧ ᱥᱟᱺᱜᱤᱧ ᱠᱷᱚᱱ, ᱱᱚᱣᱟ ᱫᱮᱣᱜᱷᱚᱨ ᱡᱮᱞᱟ ᱠᱷᱚᱱ ᱥᱮ ᱮᱢᱟᱱ ᱮᱢᱟᱱ ᱡᱮᱞᱟ ᱠᱷᱚᱱ ᱠᱚ ᱥᱮᱴᱮᱨ ᱞᱮᱱ ᱱᱚᱣᱟ ᱫᱮᱣᱜᱷᱚᱨ ᱠᱚᱞᱮᱡᱽ ᱢᱚᱭᱫᱟᱱ ᱴᱟᱺᱰᱤ ᱨᱮ, ᱟᱨ ᱱᱚᱣᱟ ᱛᱮᱦᱮᱧ ᱡᱟᱦᱟᱸ ᱵᱟᱹᱭᱥᱤ ᱛᱟᱦᱮᱸ ᱞᱮᱱᱟ, ᱱᱚᱣᱟ ᱵᱟᱹᱭᱥᱤ ᱨᱮ ᱱᱤᱭᱟᱹ ᱴᱷᱳᱥ ᱠᱟᱫᱚᱢ ᱠᱚ ᱦᱟᱛᱟᱣ ᱠᱮᱫᱟ ᱠᱤ ᱡᱟᱦᱟᱸ ᱫᱚ 2 ᱢᱟᱹᱦᱱᱟᱹ ᱵᱷᱤᱛᱨᱤ ᱨᱮ ᱡᱩᱫᱤ ᱱᱚᱣᱟ ᱡᱟᱦᱟᱸ ᱡᱟᱢᱤᱱ ᱚᱫᱷᱤᱜᱨᱚᱦᱚᱱ ᱦᱩᱭ ᱟᱠᱟᱱ, ᱡᱟᱦᱟᱸ ᱫᱚ 28 ᱮᱠᱚᱨ 55 ᱰᱤᱥᱢᱤᱞ ᱨᱮᱱᱟᱜ ᱡᱩᱫᱤ ᱨᱤᱠᱟᱵᱷᱟᱨᱤ ᱵᱟᱝ ᱦᱩᱭᱩᱜᱼᱟ, ᱚᱸᱰᱮ ᱠᱚ ᱯᱨᱚᱥᱟᱥᱚᱱ ᱵᱟᱠᱚ ᱟᱸᱡᱚᱢᱟ, ᱡᱟᱦᱟᱸ ᱱᱩᱠᱩ ᱛᱟᱞᱟᱨᱮ, ᱱᱩᱠᱩ ᱨᱤᱭᱟᱹᱛ ᱛᱟᱞᱟᱨᱮ ᱡᱟᱦᱟᱸ ᱫᱚ ᱠᱮᱥ ᱢᱚᱠᱚᱫᱫᱚᱢᱟ ᱦᱩᱭ ᱟᱠᱟᱱ, ᱱᱚᱣᱟ ᱡᱩᱫᱤ ᱱᱩᱠᱩ ᱪᱮᱛᱟᱱ ᱨᱮ ᱫᱷᱟᱨᱟ ᱵᱟᱝ ᱚᱪᱚᱜᱚᱜᱼᱟ, ᱢᱮᱱᱠᱷᱟᱱ ᱱᱚᱣᱟ ᱤᱭᱟᱹᱛᱮ ᱯᱩᱨᱟᱹ ᱥᱟᱱᱛᱷᱟᱞ ᱯᱟᱨᱜᱟᱱᱟ ᱵᱚᱱᱫ ᱨᱮᱱᱟᱜ ᱦᱚᱸ ᱛᱮᱦᱮᱧ ᱪᱮᱛᱟᱣᱱᱤ ᱠᱚ ᱮᱢ ᱠᱮᱫᱟ᱾ ᱡᱩᱫᱤ ᱥᱚᱨᱠᱟᱨ ᱵᱟᱭ ᱟᱸᱡᱚᱢ ᱮᱫᱟ ᱥᱮ ᱱᱚᱰᱮᱱ ᱠᱚ ᱯᱨᱚᱥᱟᱥᱚᱱ ᱵᱟᱠᱚ ᱟᱸᱡᱚᱢ ᱞᱮᱫᱟ, ᱢᱮᱱᱠᱷᱟᱱ ᱦᱤᱡᱩᱜ 2 ᱢᱟᱹᱦᱱᱟᱹ ᱵᱟᱫᱽ ᱱᱚᱣᱟ ᱯᱩᱨᱟᱹ ᱥᱟᱱᱛᱷᱟᱞ ᱯᱟᱨᱜᱟᱱᱟ ᱵᱚᱱᱫᱚᱜᱼᱟ᱾ ᱚᱱᱟ ᱨᱮᱱ ᱡᱤᱢᱟᱹᱵᱟᱨᱤ ᱫᱚ ᱱᱚᱰᱮᱱᱤᱡ ᱯᱨᱚᱥᱟᱥᱚᱱ ᱠᱚ ᱦᱩᱭᱩᱜᱼᱟ, ᱱᱚᱰᱮᱱᱤᱡ ᱡᱷᱟᱲᱠᱷᱚᱸᱰ ᱥᱚᱨᱠᱟᱨ ᱦᱩᱭᱩᱜᱼᱟ᱾ ᱱᱤᱭᱟᱹ ᱠᱚ ᱛᱮᱦᱮᱧᱟᱜ ᱠᱟᱛᱷᱟ ᱠᱚ ᱪᱟᱨᱪᱟ ᱠᱮᱫᱟ᱾ ᱫᱮᱣᱜᱷᱚᱨ ᱠᱷᱚᱱ ᱜᱮ ᱟᱥᱩ ᱴᱩᱰᱩ, ᱴᱨᱟᱭᱤᱵᱽ ᱴᱤᱵᱷᱤ᱾